ᱪᱤᱠᱟᱹᱛᱮ ᱩᱱᱟᱹᱜ ᱡᱷᱟᱹᱞ ᱪᱟᱞᱟᱜ ᱢᱟᱹᱡᱷᱤ? ᱟᱫᱚ ᱚᱸᱰᱮ ᱢᱮᱛᱟ ᱠᱤᱱ ᱠᱟᱱᱟ, "ᱪᱷᱤ, ᱪᱷᱤ, ᱪᱷᱤ, ᱦᱟᱺᱰᱤ ᱪᱚ ᱵᱮᱱ ᱰᱚᱢ ᱠᱟᱱ, ᱥᱟᱹᱠᱲᱤ ᱛᱤ ᱛᱮ ᱠᱟᱴᱟ ᱨᱮᱭᱟᱜ ᱫᱚᱵᱮᱱ ᱥᱟᱵᱚᱜ ᱠᱟᱱ᱾" ᱟᱫᱚ ᱠᱤᱱ ᱢᱮᱱᱫᱟ, "ᱵᱟᱪᱷᱟ, ᱟᱹᱞᱤᱧ ᱫᱚ ᱦᱟᱺᱰᱤ ᱦᱚᱸᱞᱤᱧ ᱵᱟᱝ ᱠᱟᱱᱟ, ᱰᱚᱢ ᱦᱚᱸᱞᱤᱧ ᱵᱟᱝ ᱠᱟᱱᱟ, ᱟᱹᱞᱤᱧ ᱫᱚᱞᱤᱧ ᱠᱟᱹᱨᱢᱩ ᱫᱷᱟᱹᱨᱢᱩ ᱠᱟᱱᱟ, ᱟᱢ ᱞᱤᱧ ᱟᱱᱟᱴ ᱞᱮᱫ ᱢᱮᱭᱟ, ᱟᱢ ᱞᱤᱧ ᱵᱮᱡᱟᱨ ᱞᱮᱫ ᱢᱮᱭᱟ᱾ ᱟᱫᱚ ᱢᱟ ᱪᱮᱫ ᱮᱢ ᱵᱮᱡᱟᱨ ᱟᱠᱟᱣᱟᱫ ᱞᱤᱧᱟ, ᱢᱟ ᱤᱠᱟᱹ ᱞᱤᱧ ᱠᱷᱚᱡᱚᱜ ᱠᱟᱱᱟ, ᱢᱟ ᱤᱠᱟᱹ ᱠᱟᱹᱞᱤᱧ ᱢᱮ, ᱟᱨ ᱫᱮ ᱫᱮᱞᱟ ᱫᱷᱟᱹᱨᱛᱤ ᱯᱩᱨᱤ ᱛᱮ ᱫᱮ ᱨᱩᱣᱟᱹᱲ ᱞᱤᱧ ᱦᱮᱡ ᱟᱠᱟᱱᱟ᱾" ᱟᱫᱚᱭ ᱢᱮᱱᱫᱟ, ᱱᱚᱜᱼᱚᱭ ᱮᱱᱟᱝ ᱵᱚᱱ ᱪᱟᱞᱟᱣ ᱞᱮᱱ ᱠᱟᱨᱟᱢ ᱟᱹᱜᱩ, ᱮᱱᱟᱝ ᱵᱚᱱ ᱥᱮᱨᱮᱧ, ᱚᱱᱮ ᱚᱱᱟ ᱠᱚᱜᱮ, "ᱵᱟᱹᱧ ᱪᱟᱞᱟᱜ, ᱵᱟᱹᱧ ᱪᱟᱞᱟᱜ᱾" ᱟᱫᱚ ᱠᱟᱛᱷᱟᱭ ᱫᱚ, "ᱪᱟᱞᱟᱜ ᱢᱮ, ᱤᱫᱤ ᱛᱮᱦᱚᱸ ᱞᱤᱧ ᱤᱫᱤ ᱢᱮᱭᱟ, ᱥᱮᱴᱮᱨ ᱛᱮᱦᱚᱸ ᱞᱤᱧ ᱥᱮᱴᱮᱨ ᱢᱮᱭᱟ, ᱛᱚᱣᱟ ᱛᱮᱞᱤᱧ ᱩᱢ ᱢᱮᱭᱟ, ᱫᱟᱦᱮ ᱛᱮᱞᱤᱧ ᱱᱟᱲᱠᱟ ᱢᱮᱭᱟ, ᱠᱚᱞᱮ ᱨᱮᱜᱮ ᱛᱮᱦᱮᱧ ᱠᱷᱚᱱ ᱫᱚᱞᱤᱧ ᱫᱚᱦᱚ ᱢᱮᱭᱟ᱾" ᱟᱨᱦᱚᱸ ᱠᱟᱛᱷᱟᱭ ᱢᱮᱱᱫᱟ, ᱱᱚᱜᱼᱚᱭ 12 ᱥᱮᱨᱢᱟ ᱱᱤᱥᱤ ᱥᱮᱨᱢᱟ ᱟᱢ ᱩᱯᱟᱹᱥᱟ ᱛᱤᱨᱟᱹᱥᱟ ᱟᱹᱞᱤᱧ ᱫᱚ ᱢᱮᱱᱟᱜ ᱞᱤᱧᱟ᱾ ᱫᱮ ᱠᱟᱛᱷᱟᱭ, ᱫᱮᱞᱟ ᱠᱟᱛᱷᱟᱭ, ᱫᱮᱞᱟ ᱛᱮ ᱤᱫᱤ ᱠᱟᱛᱮ ᱤᱧᱤᱧ ᱥᱮᱴᱮᱨ ᱢᱮᱭᱟ᱾ ᱴᱷᱤᱠ ᱜᱮᱭᱟ᱾ ᱟᱫᱚ ᱚᱱᱠᱟ ᱠᱤᱱ ᱱᱮᱦᱚᱨ ᱮᱱ ᱠᱷᱟᱡ ᱩᱱᱤ ᱫᱚ ᱩᱱ ᱦᱤᱞᱳᱜ ᱫᱚ ᱫᱟᱹᱲ ᱜᱚᱫ ᱠᱮᱫᱟᱭ᱾ ᱟᱫᱚ ᱵᱟᱝ ᱠᱤᱱ ᱥᱟᱵ ᱫᱟᱲᱮᱭᱟᱫᱮᱭᱟ, ᱞᱮᱸᱡᱮᱨ ᱜᱮᱭᱟᱭ᱾ ᱟᱫᱚ ᱠᱷᱟᱡ ᱫᱚᱥᱟᱨ ᱦᱤᱞᱳᱜ ᱟᱨᱦᱚᱸ ᱵᱟᱜᱽᱱᱟ ᱵᱟᱜᱽᱱᱤ ᱪᱮᱬᱮ ᱩᱱᱠᱤᱱ ᱫᱚᱠᱤᱱ ᱢᱮᱱ ᱠᱮᱫᱟ, "ᱛᱮᱦᱮᱧ ᱫᱚ ᱮᱠᱫᱚᱢ ᱞᱤᱧ ᱮᱥᱮᱫ ᱤᱫᱤ ᱵᱤᱱᱟ᱾" ᱟᱫᱚ ᱠᱤᱱ ᱱᱚᱝᱠᱟ ᱠᱤᱱ ᱰᱷᱟᱞ ᱟᱠᱟᱫᱟ ᱟᱨ ᱠᱤᱱ ᱛᱤᱸᱜᱩ ᱪᱟᱞᱟᱜ ᱠᱟᱱᱟ ᱛᱟᱭᱚᱢ ᱛᱟᱭᱚᱢ ᱛᱮ᱾ ᱥᱩᱨ ᱛᱮ ᱠᱤᱱ ᱤᱫᱤ ᱠᱮᱫᱮᱭᱟ ᱟᱨ ᱠᱤᱱ ᱢᱮᱛᱟᱭ ᱠᱟᱱᱟ, "ᱥᱟᱵᱮ ᱵᱮᱱ, ᱥᱟᱵᱮ ᱵᱮᱱ, ᱥᱟᱵᱮ ᱵᱮᱱ᱾" ᱠᱷᱟᱡ ᱫᱚ ᱵᱟᱱᱟᱨ ᱮᱠᱫᱚᱢ ᱩᱨᱤᱡ ᱛᱮᱠᱤᱱ ᱥᱟᱵ ᱮᱱᱟ ᱠᱟᱴᱟ ᱨᱮ ᱟᱨ ᱵᱟᱝᱠᱤᱱ ᱟᱲᱟᱜᱚᱜ ᱠᱟᱱᱟ᱾ ᱠᱷᱟᱡ ᱫᱚ ᱮᱠᱫᱚᱢ ᱠᱤᱱ ᱱᱮᱦᱚᱨ ᱮᱱᱟ ᱟᱨ ᱠᱤᱱ ᱯᱷᱩᱥᱞᱟᱹᱣ ᱠᱟᱛᱮ ᱠᱤᱱ ᱤᱠᱟᱹ ᱠᱮᱫᱮ ᱜᱮᱭᱟ᱾ ᱚᱱᱮ ᱦᱚᱞᱟ ᱵᱚᱱ ᱟᱹᱜᱩ ᱠᱮᱫᱮ ᱞᱮᱠᱟ ᱥᱮ ᱯᱷᱩᱥᱞᱟᱹᱣ ᱯᱷᱩᱥᱞᱟᱹᱣ ᱛᱮ ᱟᱹᱜᱩ ᱠᱮᱫᱮ ᱜᱮᱭᱟ᱾ ᱢᱮᱱᱠᱷᱟᱱ ᱟᱫᱚᱭ ᱢᱮᱱᱫᱟ, "ᱵᱟᱪᱷᱟ, ᱤᱧ ᱫᱚ ᱢᱤᱫ ᱧᱤᱫᱟᱹ ᱨᱮᱜᱮ ᱜᱤᱧ ᱪᱟᱞᱟᱜᱼᱟ, ᱡᱟᱭ ᱥᱮᱨᱢᱟ ᱫᱚ ᱵᱟᱹᱧ ᱛᱟᱦᱮᱱᱟ᱾ ᱦᱮᱸ, ᱢᱤᱫ ᱧᱤᱫᱟᱹ ᱞᱟᱹᱜᱤᱫ ᱜᱤᱧ ᱪᱟᱞᱟᱜᱼᱟ, ᱠᱷᱟᱡ ᱫᱚ ᱵᱮᱱ ᱨᱮᱵᱮᱱ ᱠᱷᱟᱡ ᱫᱚ ᱦᱮᱸ, ᱵᱟᱝ ᱠᱷᱟᱡ ᱫᱚ ᱵᱟᱹᱧ ᱪᱟᱞᱟᱜᱼᱟ᱾" ᱦᱮᱸ ᱠᱟᱛᱷᱟᱭ, ᱚᱱᱟ ᱦᱚᱸᱞᱤᱧ ᱨᱮᱵᱮᱱ ᱜᱮᱭᱟ᱾ ᱟᱫᱚ ᱚᱱᱮ ᱟᱹᱜᱩ ᱴᱷᱤᱠ ᱞᱮᱢ ᱥᱮ᱾ ᱟᱫᱚ ᱟᱹᱜᱩ ᱠᱮᱫᱮ ᱠᱷᱟᱡ ᱫᱚᱠᱤᱱ, ᱟᱫᱚ ᱟᱨᱦᱚᱸ ᱵᱤᱫᱟᱹᱭ ᱠᱷᱚᱡᱚᱜ ᱠᱟᱱᱟ, "ᱫᱮ, ᱫᱮ, ᱫᱮ, ᱫᱮᱞᱟ, ᱵᱤᱫᱟᱹᱭ ᱫᱮ᱾" ᱵᱚᱞᱮ, ᱡᱟᱭ ᱟᱵᱚᱱ ᱠᱮᱫᱮ᱾ ᱟᱫᱚ ᱱᱩᱠᱤᱱ ᱟᱨᱠᱤᱱ ᱢᱮᱱᱟ, "ᱵᱟᱝ ᱜᱚᱸᱥᱟᱭ, ᱵᱟᱝ ᱜᱚᱸᱥᱟᱭ, ᱵᱟᱝᱟ ᱜᱚᱸᱥᱟᱭ, ᱵᱟᱝᱟ ᱜᱚᱸᱥᱟᱭ, ᱵᱟᱞᱮ ᱵᱤᱫᱟᱹᱭ ᱢᱮᱭᱟ᱾ ᱵᱚᱞᱮ, ᱨᱮᱞᱮ ᱫᱚᱞᱮ ᱫᱚᱦᱚ ᱠᱟᱢᱟ ᱠᱤᱨᱟᱹᱭ ᱵᱤᱫᱟᱹᱭ᱾" ᱟᱫᱚ ᱚᱱᱠᱟ ᱞᱮᱠᱟ ᱛᱮᱠᱤᱱ ᱟᱹᱜᱩ ᱠᱮᱫᱮᱭᱟ᱾ ᱟᱹᱜᱩ ᱠᱮᱫᱮ ᱠᱷᱟᱡ ᱫᱚ ᱥᱚᱢᱩᱫᱨᱤ ᱨᱮᱦᱚᱸ ᱩᱱᱠᱩ ᱡᱤᱭᱟᱹᱞᱤ ᱯᱨᱚᱛᱷᱚᱢ ᱨᱮᱠᱚ ᱧᱟᱢ ᱞᱮᱱ, ᱩᱱᱠᱩ ᱫᱚᱠᱚ ᱩᱞᱴᱟᱹᱣ ᱮᱱᱟ᱾ ᱩᱞᱴᱟᱹᱣ ᱫᱚ ᱵᱚᱞᱮ ᱱᱩᱭ ᱜᱳᱣᱟᱲ ᱦᱟᱹᱠᱩ ᱡᱮ ᱯᱨᱚᱛᱷᱚᱢ ᱨᱮᱠᱤᱱ ᱧᱟᱢ ᱞᱮᱫᱮ, ᱩᱱᱤ ᱫᱚ ᱢᱩᱪᱟᱹᱫ ᱨᱮᱠᱤᱱ ᱧᱟᱢᱮᱭᱟ᱾ ᱟᱨ ᱦᱚᱨᱚ ᱡᱮ ᱞᱟᱥᱴ ᱨᱮᱠᱤᱱ ᱧᱟᱢ ᱞᱮᱫᱮ, ᱩᱱᱤ ᱦᱚᱨᱚ ᱫᱚ ᱱᱤᱛᱚᱝ ᱫᱚ ᱯᱨᱚᱛᱷᱚᱢ ᱨᱮᱠᱤᱱ ᱧᱟᱢᱮᱭᱟ᱾ ᱟᱫᱚ ᱩᱱᱠᱤᱱ ᱟᱯᱟᱱ ᱟᱹᱯᱤᱱ ᱫᱚᱨᱭᱟ ᱨᱮᱠᱤᱱ ᱯᱟᱨᱚᱢ ᱚᱪᱚᱭᱮᱱᱟ᱾ ᱟᱨ ᱩᱱᱤ ᱠᱟᱨᱟᱢ ᱜᱚᱸᱥᱟᱭ ᱮ ᱢᱮᱛᱟᱜ ᱠᱚᱣᱟ, "ᱟᱯᱮ ᱫᱚ ᱱᱚᱜᱼᱚᱭ ᱢᱤᱫ ᱥᱚᱢᱚᱭ ᱢᱟᱱᱣᱟ ᱠᱚᱯᱮ ᱡᱚᱢ ᱟᱠᱟᱫ ᱠᱚᱣᱟ, ᱦᱟᱨᱠᱮᱛ ᱯᱮ ᱠᱟᱹᱢᱤ ᱟᱠᱟᱫᱟ, ᱚᱱᱟ ᱛᱮᱜᱮ ᱟᱯᱮ ᱫᱚ ᱫᱟᱜ ᱨᱮᱯᱮ ᱪᱟᱯᱮ ᱛᱟᱦᱮᱱ ᱠᱟᱱᱟ᱾ ᱜᱳᱣᱟᱲ ᱦᱟᱹᱠᱩ ᱦᱚᱸ ᱟᱢ ᱫᱚ ᱦᱮᱸ ᱞᱮᱠᱟ ᱵᱟᱹᱧ ᱡᱚᱢ" ᱟᱨ ᱞᱟᱭᱤᱱ ᱥᱮᱱ ᱮᱱᱟ ᱡᱤ᱾ ᱵᱟᱝ, ᱞᱟᱭᱤᱱ ᱦᱮᱡ ᱮᱱᱟ, ᱦᱮᱸ᱾ ᱫᱮᱞᱟ ᱧᱮᱞ ᱢᱮ, ᱪᱟᱵᱟᱭᱮᱱᱟ᱾ ᱵᱟᱝ ᱪᱟᱵᱟ ᱠᱟᱱᱟ, ᱟᱨᱦᱚᱸ ᱱᱤᱛᱚᱜ ᱦᱤᱡᱩᱜᱼᱟ᱾ ᱦᱟᱹᱨ ᱫᱮᱞᱟ᱾ ᱦᱮᱸ᱾ ᱜᱳᱣᱟᱲ ᱦᱟᱹᱠᱩ ᱫᱚᱠᱤᱱ ᱢᱮᱛᱟᱣ ᱫᱮᱭᱟ, "ᱟᱢ ᱫᱚ ᱯᱟᱹᱦᱤᱞ ᱨᱮᱦᱚᱸ ᱢᱤᱫ ᱫᱚ ᱠᱟᱛᱷᱟᱢ ᱮᱢᱟᱜ ᱠᱚ ᱛᱟᱦᱮᱸᱫ ᱴᱷᱟᱹᱠᱩᱨ ᱠᱚ, ᱟᱫᱚ ᱛᱮᱦᱮᱧ ᱠᱷᱚᱱ ᱫᱚ ᱢᱟᱱᱣᱟ ᱵᱟᱹᱧ ᱡᱚᱢ ᱠᱚᱣᱟ᱾ ᱮᱱᱛᱮ ᱨᱮᱦᱚᱸ ᱵᱟᱢ ᱢᱟᱱᱟᱣ ᱜᱚᱰᱟᱣ ᱞᱮᱱ ᱜᱮᱭᱟ, ᱵᱟᱢ ᱢᱟᱱᱟᱣ ᱵᱟᱛᱟᱣ ᱞᱮᱫ ᱜᱮᱭᱟ᱾ ᱠᱩᱞᱤ ᱠᱮᱫ ᱢᱮ ᱨᱮᱠᱚ ᱮᱱᱦᱚᱸᱢ ᱢᱮᱱ ᱠᱮᱫᱟ, ᱵᱟᱹᱧ ᱡᱚᱢ ᱟᱠᱟᱫ ᱠᱚᱣᱟ᱾ ᱟᱫᱚ ᱚᱱᱟᱛᱮ ᱟᱢ ᱫᱚ ᱱᱚᱢᱩᱱᱟ ᱠᱚ ᱫᱚᱦᱚ ᱟᱠᱟᱫᱟ, ᱡᱚᱢᱟᱢ ᱟᱢ ᱫᱚ, ᱮᱱᱠᱷᱟᱱ ᱜᱮᱫ ᱪᱤᱨᱟᱹ ᱠᱟᱛᱮ ᱠᱚ ᱧᱮᱞ ᱞᱮᱛᱟᱢ ᱠᱷᱟᱡ ᱫᱚᱠᱚ ᱧᱟᱢ ᱠᱚ, ᱡᱟᱦᱟᱸ ᱱᱚᱢᱩᱱᱟ ᱡᱟᱛᱮ ᱠᱚ ᱧᱟᱢ, ᱚᱱᱠᱟᱱ ᱞᱮᱠᱟᱛᱮ ᱟᱢ ᱫᱚ ᱴᱟᱺᱰᱤ ᱛᱮ ᱰᱟᱦᱟᱨ ᱠᱚ ᱮᱥᱮᱫ ᱠᱟᱜ ᱛᱟᱢᱟ᱾ ᱟᱫᱚ ᱟᱢ ᱛᱮᱦᱮᱧ ᱠᱷᱚᱱ ᱢᱟᱱᱣᱟ ᱯᱩᱡᱟᱹ ᱟᱠᱚ ᱢᱮ, ᱢᱟᱱᱣᱟ ᱠᱚ ᱫᱮᱵᱟ ᱥᱮᱵᱟ ᱟᱠᱚ ᱢᱮ, ᱩᱱᱠᱩ ᱜᱮᱠᱚ ᱟᱹᱥᱩᱞ ᱢᱮᱭᱟ, ᱩᱱᱠᱩ ᱜᱮᱠᱚ ᱡᱚᱢ ᱦᱚᱪᱚ ᱢᱮᱭᱟ, ᱟᱨ ᱩᱱᱠᱩ ᱜᱮ ᱥᱚᱢᱚᱭ ᱨᱮ ᱯᱩᱡᱟᱹ ᱯᱟᱴ ᱨᱮ ᱞᱟᱜᱟᱣ ᱦᱚᱸᱠᱚ ᱞᱟᱜᱟᱣ ᱢᱮᱭᱟ᱾" ᱟᱫᱚ ᱩᱱ ᱡᱚᱠᱷᱚᱡ ᱩᱱᱤ ᱦᱚᱸᱭ ᱦᱮᱸ ᱥᱟᱹᱨᱤ ᱠᱮᱫᱟ, ᱦᱮᱸ, ᱛᱮᱦᱮᱧ ᱠᱷᱚᱡ ᱫᱚ ᱵᱟᱹᱧ ᱡᱚᱢ ᱠᱚᱣᱟ᱾ ᱟᱫᱚ ᱚᱱᱮ ᱩᱱᱤ ᱫᱚᱨᱭᱟ ᱨᱮᱦᱚᱸᱭ ᱯᱟᱨᱚᱢ ᱠᱟᱜ ᱠᱤᱱᱟ᱾ ᱠᱷᱟᱡ ᱱᱚᱱᱛᱮ ᱫᱮᱞᱟ, ᱫᱮᱞᱟ, ᱫᱮᱞᱟ᱾ ᱥᱟᱫᱚᱢ ᱠᱚ, ᱩᱸᱴ ᱠᱚ, ᱜᱟᱫᱷᱟ ᱠᱚᱠᱤᱱ ᱧᱟᱢ ᱞᱮᱫ ᱠᱚ, ᱩᱱᱠᱩ ᱦᱚᱸᱠᱚ ᱢᱮᱱ ᱠᱮᱫᱟ, "ᱵᱟᱪᱷᱟ, ᱟᱯᱮ ᱫᱚ ᱢᱟᱱᱣᱟ ᱛᱟᱞᱟ ᱨᱮᱱ ᱦᱚᱲ ᱜᱮᱯᱮ ᱛᱟᱦᱮᱸ ᱠᱟᱱᱟ, ᱢᱮᱱᱠᱷᱟᱱ ᱩᱱᱠᱩᱣᱟᱜ ᱠᱟᱹᱢᱤ ᱦᱚᱨᱟ ᱨᱮ ᱵᱟᱝᱯᱮ ᱞᱟᱜᱟᱣ ᱞᱮᱱᱟ, ᱩᱱᱠᱩᱣᱟᱜ ᱠᱟᱛᱷᱟ ᱵᱟᱯᱮ ᱢᱟᱱᱟᱣ ᱠᱟᱫᱟ, ᱚᱱᱟ ᱛᱮᱜᱮ ᱟᱯᱮ ᱫᱚᱯᱮ ᱵᱤᱱ ᱢᱟᱹᱞᱤᱠ ᱟᱠᱟᱱᱟ ᱟᱨ ᱵᱟᱝᱯᱮ ᱱᱤᱛᱚᱝ ᱫᱚᱯᱮ ᱱᱚᱜᱼᱚᱭ ᱛᱟᱞᱟ ᱵᱤᱞᱤ ᱛᱮᱯᱮ ᱛᱟᱦᱮᱱ ᱠᱟᱱᱟ᱾" ᱟᱯᱮ ᱩᱥᱟᱹᱨᱟ ᱥᱟᱯᱲᱟᱜ ᱯᱮ᱾ ᱟᱨ ᱱᱚᱰᱮ ᱞᱮ ᱫᱟᱨᱟᱢ ᱟᱹᱜᱩ ᱯᱮᱭᱟ, ᱵᱟᱨ ᱯᱮ ᱟᱠᱷᱲᱟ ᱠᱟᱛᱮ ᱞᱮ ᱫᱚᱦᱚ ᱦᱚᱪᱚ ᱯᱮᱭᱟ, ᱛᱟᱨᱯᱚᱨᱮ ᱠᱟᱨᱟᱢ ᱞᱮ ᱵᱮᱨᱮᱫᱟ᱾ ᱫᱟᱫᱟ ᱦᱚᱲ ᱞᱮ ᱱᱮᱦᱚᱨ ᱛᱟᱦᱮᱸ ᱠᱟᱱᱟ, ᱟᱯᱮ ᱟᱹᱰᱤ ᱩᱥᱟᱹᱨᱟ ᱯᱮ ᱥᱟᱯᱲᱟᱜᱼᱟ᱾ ᱯᱮ ᱟᱠᱷᱲᱟ ᱠᱟᱛᱮ ᱞᱮ ᱮᱱᱮᱡ ᱦᱚᱪᱚ ᱯᱮᱭᱟ ᱟᱨ ᱠᱟᱨᱟᱢ ᱞᱮ ᱩᱴᱷᱟᱹᱣᱟ, ᱯᱩᱡᱟᱹ ᱞᱮ ᱩᱴᱷᱟᱹᱣᱟ᱾ ᱟᱯᱮ ᱡᱟᱦᱟᱸ ᱠᱚᱨᱮ ᱵᱟᱝ ᱦᱮᱡ ᱠᱟᱛᱮ ᱟᱯᱮ ᱟᱹᱰᱤ ᱩᱥᱟᱹᱨᱟ ᱥᱟᱯᱲᱟᱣ ᱯᱮ᱾ ᱟᱨ ᱱᱚᱰᱮ ᱢᱟᱹᱡᱷᱤ ᱪᱷᱟᱴᱠᱟ ᱞᱮ ᱫᱟᱨᱟᱢ ᱟᱹᱜᱩ ᱯᱮᱭᱟ᱾ ᱱᱚᱰᱮ ᱢᱤᱫ ᱵᱟᱨ ᱟᱠᱷᱲᱟ ᱯᱮ ᱫᱚᱱᱟ, ᱟᱫᱚ ᱚᱱᱟ ᱢᱟᱴᱷ ᱞᱮ ᱤᱫᱤᱭᱟ᱾ ᱟᱨ ᱟᱞᱮᱭᱟᱜ ᱯᱩᱡᱟᱹ ᱦᱚᱸ ᱱᱚᱰᱮ ᱞᱮ ᱢᱩᱪᱟᱹᱫᱟ᱾ ᱟᱫᱚ ᱠᱷᱟᱡ ᱫᱚ ᱩᱱᱠᱩ ᱩᱸᱴ ᱜᱟᱫᱷᱟ ᱦᱚᱸ ᱟᱫᱚ ᱠᱚ ᱦᱮᱸ ᱥᱟᱹᱨᱤ ᱠᱮᱫᱟ, ᱥᱟᱹᱨᱤ ᱜᱮ ᱟᱞᱮ ᱫᱚᱞᱮ ᱠᱟᱹᱭ ᱟᱠᱟᱫᱟ, ᱢᱟ ᱤᱠᱟᱹ ᱠᱟᱞᱮ ᱢᱮ ᱜᱚᱸᱥᱟᱭ᱾ ᱟᱫᱚ ᱛᱷᱩᱢ ᱫᱟᱲᱮ ᱫᱩᱱ ᱮᱢ ᱠᱟᱛᱮ ᱩᱱᱠᱩ ᱫᱚ ᱤᱠᱟᱹ ᱠᱟᱜ ᱠᱚᱛᱮ ᱢᱮᱛᱟ ᱠᱚᱣᱟ, ᱟᱫᱚ ᱚᱠᱚᱭ ᱚᱲᱟᱜ ᱞᱮ ᱪᱟᱞᱟᱜᱼᱟ ᱛᱮᱦᱮᱧ ᱠᱷᱚᱡ ᱫᱚ? ᱟᱫᱚ ᱠᱟᱹᱨᱢᱟᱹ ᱫᱷᱩᱨᱢᱩ ᱜᱮ ᱢᱮᱛᱟ ᱠᱤᱱᱟ, ᱫᱮᱭᱟ ᱫᱮᱞᱟᱭᱟ ᱞᱟᱜᱟ ᱛᱚᱨᱟ ᱠᱟᱠᱚ ᱯᱮ, ᱦᱮᱸ, ᱵᱟᱹᱨᱭᱟᱹᱛ ᱨᱮ ᱡᱟᱦᱟᱸ ᱛᱮ ᱪᱟᱞᱟᱜ ᱨᱮ ᱱᱩᱠᱩ ᱫᱚᱯᱮ ᱫᱮᱡ ᱟᱠᱚᱣᱟ, ᱫᱮᱡ ᱪᱟᱞᱟᱜ ᱟᱯᱮ᱾ ᱟᱫᱚ ᱛᱮ ᱞᱟᱜᱟ ᱛᱚᱨᱟ ᱠᱮᱫ ᱠᱚᱣᱟ ᱠᱤᱱ᱾ ᱛᱮᱦᱮᱧ ᱫᱚ ᱧᱮᱞ ᱢᱮ, ᱩᱸᱴ ᱠᱚ ᱜᱟᱫᱷᱟ ᱠᱚ ᱟᱵᱚ ᱢᱟᱱᱣᱟ ᱛᱟᱞᱟ ᱨᱮᱜᱮ ᱠᱚ ᱟᱯᱟᱥᱩᱞᱩᱜ ᱠᱟᱱᱟ, ᱛᱟᱦᱮᱱ ᱠᱟᱱᱟ ᱠᱚ, ᱟᱹᱥᱩᱞᱮᱫ ᱠᱚᱣᱟ ᱵᱚᱱ ᱮᱱᱛᱮ᱾ ᱟᱫᱚ ᱠᱷᱟᱡ ᱫᱚ ᱩᱱᱠᱩ ᱦᱚᱸ ᱱᱚᱜᱼᱚᱭ ᱛᱮᱦᱮᱧ ᱩᱱᱠᱤᱱᱟᱜ ᱟᱹᱜᱩᱣᱟᱜ ᱫᱟᱱ ᱠᱟᱱ ᱜᱮᱭᱟ᱾ ᱟᱨ ᱱᱚᱱᱛᱮ ᱞᱟᱦᱟ ᱞᱟᱦᱟᱛᱮ ᱢᱮᱨᱚᱢ ᱵᱷᱤᱰᱤ ᱜᱟᱹᱭ ᱰᱟᱝᱨᱟ ᱠᱤᱱ ᱧᱟᱢ ᱞᱮᱫ ᱠᱚ, ᱛᱚᱣᱟ ᱛᱮᱠᱚ ᱟᱱᱟᱴ ᱞᱮᱱ, ᱵᱟᱝ ᱠᱚ ᱧᱩ ᱫᱟᱲᱮᱭᱟᱜ ᱠᱟᱱ ᱛᱟᱦᱮᱸᱫ, ᱪᱷᱩᱴᱤ ᱞᱮᱫ ᱠᱤᱱ ᱠᱚ, ᱯᱷᱟᱸᱫᱟ ᱞᱮᱫ ᱠᱤᱱ ᱠᱚ᱾ ᱟᱫᱚ ᱩᱱᱠᱩ ᱦᱚᱸᱭ ᱞᱟᱹᱭᱟᱫ ᱠᱚᱣᱟ, ᱟᱯᱮ ᱫᱚ ᱱᱩᱠᱩ ᱢᱟᱱᱣᱟ ᱛᱟᱞᱟ ᱨᱮᱱ ᱦᱚᱲ ᱠᱟᱱ ᱜᱮᱭᱟ ᱯᱮ, ᱢᱮᱱᱠᱷᱟᱱ ᱛᱚᱣᱟ ᱜᱷᱟᱹᱲᱤ ᱛᱚᱣᱟ ᱵᱟᱯᱮ ᱮᱢ ᱞᱮᱱᱟ, ᱰᱟᱝᱨᱟ ᱠᱚᱫᱚ ᱥᱤᱭᱳᱜ ᱜᱷᱟᱹᱲᱤ ᱥᱤᱭᱳᱜ ᱵᱟᱝ ᱯᱮ ᱟᱸᱜᱚᱪ ᱞᱮᱫᱟ᱾ ᱚᱱᱟᱛᱮ ᱟᱯᱮ ᱫᱚ ᱢᱮᱨᱚᱢ ᱵᱷᱤᱰᱤ ᱫᱚᱭ ᱢᱮᱛᱟᱜ ᱠᱚᱣᱟ, ᱟᱯᱮ ᱫᱚ ᱱᱚᱜᱼᱚᱭ ᱡᱚᱱᱚᱢ ᱞᱮᱫ ᱯᱮᱭᱟᱹᱧ, ᱵᱚᱸᱜᱟ ᱵᱩᱨᱩ ᱨᱮᱦᱚᱸ ᱯᱮ ᱞᱟᱜᱟᱜᱼᱟ, ᱟᱨ ᱯᱮ ᱡᱚᱛᱚᱱ ᱦᱚᱸᱠᱚ ᱡᱚᱛᱚᱱ ᱯᱮᱭᱟ, ᱨᱟᱱ ᱩᱨᱜᱟᱹᱱ ᱯᱮᱭᱟ ᱠᱚ ᱨᱩᱣᱟᱹ ᱨᱮ ᱦᱟᱹᱥᱩ ᱨᱮ᱾ ᱢᱮᱱᱠᱷᱟᱱ ᱚᱱᱟ ᱚᱠᱟ ᱦᱚᱸ ᱵᱟᱯᱮ ᱟᱸᱜᱚᱪ ᱞᱮᱫᱟ, ᱵᱟᱝ ᱫᱚ ᱯᱩᱡᱟᱹ ᱯᱟᱴ ᱨᱮᱯᱮ ᱞᱟᱜᱟᱜᱼᱟ, ᱚᱱᱟ ᱦᱚᱸᱯᱮ ᱟᱹᱲᱤᱥ ᱮᱱᱟ᱾ ᱦᱮᱸ, ᱟᱨ ᱱᱚᱜᱼᱚᱭ ᱚᱱᱟ ᱛᱮᱜᱮ ᱱᱚᱣᱟ ᱟᱯᱮ ᱫᱚ ᱛᱟᱞᱟ ᱴᱟᱺᱰᱤ ᱵᱤᱞᱟᱹᱱ ᱨᱮ ᱢᱟᱹᱞᱤᱠᱟᱱᱟ ᱫᱚ ᱵᱟᱹᱱᱩᱜ ᱠᱚ ᱛᱟᱯᱮᱭᱟ᱾ ᱟᱫᱚ ᱦᱮᱸ ᱜᱚᱸᱥᱟᱭ ᱠᱟᱛᱷᱟᱭ ᱢᱟ, ᱟᱨ ᱵᱟᱝ ᱱᱚᱝᱠᱟ ᱠᱟᱹᱭ ᱞᱮ ᱠᱟᱹᱢᱤᱭᱟ, ᱵᱟᱹᱲᱤᱡ ᱞᱮ ᱠᱟᱹᱢᱤᱭᱟ᱾ ᱟᱫᱚ ᱢᱟ ᱤᱠᱟᱹ ᱠᱟᱞᱮ ᱢᱮ᱾ ᱠᱷᱟᱡ ᱫᱚ ᱩᱱ ᱦᱤᱞᱳᱜ ᱟᱫᱚᱭ ᱢᱮᱛᱟ ᱠᱚᱞᱮ ᱠᱟᱱᱟ, ᱢᱮᱛᱟ ᱠᱤᱱ ᱠᱟᱱᱟᱭ ᱠᱟᱹᱨᱢᱩ ᱫᱷᱩᱨᱢᱩ, ᱫᱮᱭᱟ ᱠᱟᱹᱨᱢᱩ ᱫᱮᱞᱟ ᱫᱷᱩᱨᱢᱩ᱾ ᱫᱮ ᱫᱮᱞᱟ ᱱᱩᱠᱩ ᱦᱚᱸ ᱞᱟᱜᱟ ᱛᱚᱨᱟ ᱠᱟᱠᱚ ᱵᱮᱱ ᱭᱟ᱾ ᱚᱲᱟᱜ ᱨᱮᱵᱮᱱ ᱟᱹᱥᱩᱞ ᱠᱚᱣᱟ, ᱜᱟᱹᱭ ᱰᱟᱝᱨᱟ ᱢᱮᱨᱚᱢ ᱵᱷᱤᱰᱤ, ᱜᱟᱹᱭ ᱫᱚᱵᱮᱱ ᱛᱚᱣᱟ ᱠᱚᱣᱟ, ᱟᱨ ᱰᱟᱝᱨᱟ ᱫᱚᱵᱮᱱ ᱥᱤᱭᱳᱜ ᱠᱚᱣᱟ, ᱟᱨ ᱢᱮᱨᱚᱢ ᱵᱷᱤᱰᱤ ᱫᱚ ᱢᱮᱨᱚᱢ ᱠᱚᱫᱚ ᱵᱮᱱ ᱵᱚᱸᱜᱟ ᱠᱚᱦᱚᱸ ᱦᱚᱸᱠᱚ ᱞᱟᱜᱟᱜ ᱜᱮᱭᱟ, ᱟᱨ ᱯᱟᱴᱷᱟ ᱠᱚᱦᱚᱸ, ᱩᱱᱠᱩ ᱦᱚᱸ ᱵᱚᱸᱜᱟ ᱵᱩᱨᱩ ᱨᱮᱦᱚᱸ ᱠᱚ ᱞᱟᱜᱟᱜ ᱜᱮᱭᱟ᱾ ᱟᱫᱚ ᱛᱷᱚᱲᱟ ᱫᱚ ᱡᱚᱢ ᱠᱚᱯᱮ, ᱛᱷᱚᱲᱟ ᱫᱚ ᱵᱚᱸᱜᱟ ᱨᱮᱦᱚᱸ ᱞᱟᱜᱟᱣ ᱠᱚᱯᱮ, ᱢᱮᱱᱠᱷᱟᱡ ᱩᱱᱠᱩ ᱫᱚ ᱨᱟᱱ ᱢᱩᱨᱜᱟᱹᱱ ᱠᱚᱦᱚᱸ ᱜᱟᱱ ᱜᱮᱭᱟ᱾ ᱟᱫᱚ ᱚᱱᱠᱟ ᱞᱮᱠᱟᱛᱮ ᱩᱱᱠᱩ ᱦᱚᱸᱠᱚ ᱢᱮᱱ ᱠᱮᱫᱟ, "ᱦᱮᱸ ᱭᱟ, ᱱᱚᱰᱮ ᱪᱤᱠᱟᱹᱭᱟᱢ, ᱱᱚᱜᱼᱚᱭ ᱱᱚᱰᱮ ᱦᱚᱸ ᱟᱹᱰᱤ ᱦᱟᱨᱠᱮᱛ ᱡᱟᱞᱟ ᱨᱮᱜᱮ ᱵᱚᱱ ᱛᱟᱦᱮᱱ ᱠᱟᱱᱟ, ᱢᱟ ᱵᱟᱲᱮ ᱪᱤᱠᱟᱹᱭᱟᱢ, ᱚᱸᱰᱮ ᱟᱪᱠᱟ ᱢᱟᱹᱨᱤᱪ ᱛᱮᱠᱚ ᱜᱚᱡ ᱮᱱᱟ᱾" ᱟᱫᱚ ᱩᱱᱠᱩ ᱠᱚ ᱢᱮᱱᱫᱟ, ᱩᱱᱠᱤᱱ ᱦᱮ ᱴᱷᱟᱹᱠᱩᱨ ᱡᱚᱱᱚᱢ ᱫᱤᱱ ᱦᱤᱭᱮ ᱫᱤ ᱫᱩᱜᱮ ᱫᱩᱜᱤ ᱨᱮ, ᱡᱚᱱᱚᱢ ᱫᱤᱱ ᱦᱮ ᱵᱟᱵᱟ ᱴᱷᱟᱹᱠᱩᱨ ᱢᱩᱨᱤ ᱛᱮ ᱢᱚᱨᱚᱱ᱾ ᱩᱱᱠᱤᱱ ᱦᱮ ᱴᱷᱟᱹᱠᱩᱨ ᱡᱚᱱᱚᱢ ᱫᱤᱱ ᱦᱤᱭᱮ ᱫᱤ ᱫᱩᱜᱮ ᱫᱩᱜᱤ ᱨᱮ, ᱡᱚᱱᱚᱢ ᱫᱤᱱ ᱦᱮ ᱵᱟᱵᱟ ᱴᱷᱟᱹᱠᱩᱨ ᱢᱩᱨᱤ ᱛᱮ ᱢᱚᱨᱚᱱ᱾ ᱟᱫᱚ ᱚᱱᱮ ᱢᱩᱪᱟᱹᱫ ᱨᱮ ᱢᱮᱛᱟᱜ ᱠᱚ ᱛᱟᱦᱮᱸ, ᱦᱳᱭ ᱵᱟᱪᱟ, ᱱᱚᱜᱼᱚᱭ ᱡᱟᱱᱟᱢ ᱫᱚᱯᱮ ᱡᱟᱱᱟᱢᱮᱱ ᱜᱮᱭᱟ, ᱢᱮᱱᱠᱷᱟᱱ ᱟᱯᱮ ᱠᱚ ᱛᱟᱞᱟ ᱠᱷᱚᱱ ᱱᱚᱜᱼᱚᱭ ᱡᱮ ᱪᱟᱞᱟᱜ ᱠᱟᱱ ᱫᱚ, ᱟᱫᱚ ᱢᱤᱫᱴᱮᱡ ᱠᱟᱛᱷᱟ ᱵᱟᱹᱧ ᱞᱟᱹᱭ ᱦᱚᱴᱚᱣᱟᱜ ᱯᱮᱭᱟ᱾ ᱟᱫᱚ ᱢᱟ ᱞᱟᱹᱭ ᱥᱚᱫᱚᱨ ᱟᱯᱮ ᱠᱟᱱᱟ, ᱱᱚᱜᱼᱚᱭ ᱡᱟᱱᱟᱢ ᱡᱚᱠᱷᱚᱱ ᱯᱮ ᱦᱟᱛ ᱠᱮᱫᱟ, ᱟᱫᱚ ᱢᱤᱫ ᱫᱤᱱ ᱜᱩᱡᱩᱜ ᱫᱚ ᱦᱩᱭᱩᱜ ᱜᱮᱭᱟ᱾ ᱟᱫᱚ ᱵᱟᱪᱟ ᱴᱷᱟᱹᱠᱩᱨ ᱠᱮᱫᱟ, ᱱᱚᱝᱠᱟ ᱵᱟᱢ ᱞᱟᱹᱭᱟᱫ ᱞᱮᱭᱟ ᱞᱟᱦᱟᱨᱮ, ᱮᱱᱠᱷᱟᱱ ᱡᱚᱱᱚᱢ ᱜᱮ ᱵᱟᱝᱞᱮ ᱦᱟᱛ ᱠᱮᱭᱟ᱾ ᱟᱫᱚ ᱢᱟ ᱵᱟᱝ, ᱚᱱᱟ ᱫᱚ ᱟᱸᱜᱚᱪ ᱜᱮ ᱦᱩᱭᱩᱜᱼᱟ᱾ ᱟᱫᱚ ᱚᱱᱠᱟ ᱞᱮᱠᱟᱛᱮ ᱢᱮᱨᱚᱢ ᱠᱚᱦᱚᱸ ᱠᱤᱱ ᱞᱟᱜᱟ ᱟᱹᱜᱩ ᱠᱮᱫ ᱠᱚᱣᱟ᱾ ᱱᱚᱱᱛᱮ ᱜᱩᱞᱟᱹᱵ ᱵᱟᱦᱟ, ᱜᱩᱞᱟᱹᱪᱤ ᱵᱟᱦᱟ, ᱪᱚᱢᱯᱟ ᱵᱟᱦᱟ, ᱠᱤᱭᱟᱹ ᱵᱟᱦᱟ, ᱠᱩᱥᱱᱤ ᱵᱟᱦᱟ, ᱱᱚᱣᱟ ᱠᱚ ᱵᱟᱦᱟ ᱠᱚᱠᱤᱱ ᱧᱟᱢ ᱞᱮ᱾ ᱟᱫᱚ ᱱᱚᱣᱟ ᱵᱟᱦᱟ ᱠᱚᱫᱚᱭ ᱢᱮᱛᱟᱜ ᱠᱚᱣᱟ, ᱟᱯᱮ ᱫᱚ ᱢᱤᱫ ᱫᱤᱱ ᱠᱩᱲᱤ ᱜᱤᱫᱽᱨᱟᱹᱣᱟᱜ ᱨᱩᱯ ᱛᱟᱦᱮᱸ ᱠᱟᱱᱟ, ᱢᱚᱡᱽ ᱢᱚᱡᱽ ᱠᱩᱲᱤ ᱜᱤᱫᱽᱨᱟᱹ ᱯᱮ ᱛᱟᱦᱮᱸ ᱠᱟᱱᱟ, ᱢᱮᱱᱠᱷᱟᱱ ᱟᱯᱮ ᱫᱚ ᱱᱟᱵᱟᱞᱚᱠ ᱵᱮᱲᱟ ᱨᱮᱫᱚ ᱮᱸᱜᱟᱛ ᱟᱯᱟᱛ ᱜᱷᱟᱨᱚᱸᱡᱽ ᱨᱮ, ᱥᱟᱵᱟᱞᱚᱠ ᱥᱟᱵᱟᱞᱤᱠᱟ ᱨᱮᱫᱚ ᱟᱯᱮ ᱫᱚ ᱮᱴᱟᱜ ᱢᱟᱭᱟᱢ ᱯᱮ ᱦᱟᱛᱟ᱾ ᱟᱫᱚ ᱟᱯᱮ ᱫᱚ ᱡᱟᱶᱟᱭ ᱚᱲᱟᱜ ᱨᱮ, ᱟᱫᱚ ᱡᱟᱶᱟᱭ ᱚᱲᱟᱜ ᱨᱮ ᱩᱱᱠᱩ ᱫᱚ ᱵᱟᱹᱦᱩ ᱵᱤᱴᱤ ᱞᱮᱠᱟ ᱠᱚ ᱠᱟᱦᱞᱟᱜᱼᱟ᱾ ᱟᱫᱚ ᱵᱟᱹᱦᱩ ᱵᱤᱴᱤ ᱡᱮ ᱵᱟᱹᱦᱩᱣᱟᱜ ᱠᱟᱹᱢᱤ, ᱚᱠᱟ ᱠᱟᱹᱢᱤ, ᱡᱚᱵᱟ ᱵᱟᱦᱟ ᱫᱚᱭ ᱢᱮᱛᱟ ᱫᱮᱭᱟ, ᱟᱢ ᱫᱚ ᱠᱤᱥᱟᱹᱬ ᱚᱲᱟᱜ ᱨᱮ ᱢᱟᱨᱟᱝ ᱵᱟᱹᱦᱩ ᱠᱩᱲᱤᱢ ᱛᱟᱦᱮᱸ ᱠᱟᱱᱟ, ᱢᱮᱱᱠᱷᱟᱱ ᱢᱟᱨᱟᱝ ᱵᱟᱹᱦᱩᱣᱟᱜ ᱡᱟ ᱠᱟᱹᱢᱤ ᱜᱷᱟᱨᱚᱸᱡᱽ ᱨᱮ ᱡᱚᱛᱚ ᱦᱚᱲ ᱥᱩᱞᱩᱠ ᱨᱮ ᱫᱚᱦᱚ᱾ ᱫᱚᱦᱚ ᱠᱚ ᱠᱟᱹᱢᱤ ᱠᱚ ᱛᱟᱦᱮᱸ ᱠᱟᱱ ᱛᱟᱢᱟ, ᱢᱮᱱᱠᱷᱟᱱ ᱟᱢ ᱫᱚ ᱩᱞᱴᱟᱹᱣ ᱛᱮ ᱩᱱᱠᱩᱢ ᱠᱷᱟᱴᱟᱣ ᱠᱮᱫ ᱠᱚᱣᱟ, ᱵᱟᱦᱱᱟ ᱠᱮᱫᱟᱢ, ᱦᱟᱱᱟ ᱦᱟᱹᱥᱩ, ᱱᱚᱣᱟ ᱦᱟᱹᱥᱩ, ᱜᱤᱛᱤᱡ ᱟᱢ, ᱫᱩᱲᱩᱵ ᱟᱢ, ᱢᱮᱱᱠᱷᱟᱱ ᱠᱟᱹᱢᱤ ᱠᱩᱥᱱᱤ ᱨᱮᱫᱚ ᱟᱢ ᱫᱚ ᱵᱟᱢ ᱥᱮᱢᱞᱮᱫ ᱠᱚᱜᱼᱟ᱾ ᱟᱫᱚ ᱚᱱᱟᱛᱮ ᱩᱱᱤ ᱫᱚᱭ ᱜᱚᱡ ᱮᱱ ᱨᱮ, ᱟᱫᱚ ᱚᱱᱟ ᱵᱟᱦᱟ ᱞᱮᱠᱟᱛᱮᱭ ᱨᱟᱠᱟᱵ ᱞᱮᱱᱟ᱾ ᱟᱫᱚ ᱩᱱᱨᱮᱭ ᱢᱮᱱ ᱠᱮᱫᱟ, ᱚᱱᱟᱛᱮ ᱟᱢ ᱫᱚ ᱚᱱᱟᱜᱮᱢ ᱠᱟᱹᱭ ᱟᱠᱟᱫᱟ, ᱚᱱᱟᱛᱮ ᱟᱢ ᱫᱚ ᱚᱠᱚᱭ ᱦᱚᱸ ᱵᱟᱝ ᱠᱚ ᱵᱟᱦᱟ ᱢᱮᱭᱟ᱾ ᱟᱫᱚ ᱠᱟᱛᱷᱟ, ᱟᱪᱪᱷᱟ, ᱢᱟ ᱤᱠᱟᱹᱧ ᱠᱷᱚᱡᱽ ᱠᱟᱱᱟ ᱢᱟ᱾ ᱟᱫᱚ ᱩᱱ ᱦᱤᱞᱳᱜ ᱠᱷᱚᱡ ᱜᱮ ᱟᱫᱚ ᱱᱚᱜᱼᱚᱭ ᱠᱟᱹᱨᱢᱩ ᱫᱷᱟᱹᱨᱢᱩ ᱚᱲᱟᱜ ᱨᱮ ᱛᱮᱦᱮᱧ ᱫᱚ ᱵᱟᱦᱟ, ᱱᱚᱜᱼᱚᱭ ᱟᱵᱚ ᱚᱲᱟᱜ ᱨᱮ ᱵᱟᱦᱟ᱾ ᱟᱫᱚ ᱱᱤᱛ ᱦᱚᱸ ᱢᱟᱨᱮ ᱦᱚᱲᱤᱧ ᱟᱸᱡᱚᱢ ᱟᱠᱟᱫ ᱠᱚᱣᱟ, ᱠᱩᱲᱤ ᱜᱤᱫᱽᱨᱟᱹ ᱫᱚᱠᱚ ᱵᱟᱦᱟ ᱠᱟᱱᱟ᱾ ᱟᱫᱚ ᱱᱚᱜᱼᱚᱭ ᱛᱷᱚᱲᱟ ᱨᱤᱥᱟᱨᱪ ᱧᱚᱜ ᱠᱟᱛᱮ ᱦᱚᱸ ᱛᱷᱚᱲᱟ ᱧᱮᱞᱚᱜᱼᱟ ᱡᱮ ᱵᱟᱝ ᱥᱟᱹᱨᱤ, ᱵᱟᱝ ᱫᱚ ᱠᱟᱛᱷᱟ, ᱵᱟᱝ ᱫᱚ ᱱᱟᱥᱮ᱾ ᱱᱚᱜᱼᱚ ᱱᱚᱝᱠᱟᱱ ᱠᱟᱛᱷᱟ, ᱱᱚᱜᱼᱚᱭ ᱠᱩᱲᱤ ᱜᱤᱫᱽᱨᱟᱹ ᱠᱚ ᱵᱟᱦᱟ ᱠᱟᱱᱟ᱾ ᱪᱮᱫ ᱞᱮᱠᱟᱛᱮ ᱵᱟᱦᱟ? ᱱᱚᱜᱼᱚ ᱱᱚᱝᱠᱟᱛᱮ ᱵᱟᱦᱟ᱾ ᱩᱞ ᱫᱟᱨᱮ, ᱠᱳᱫ, ᱠᱟᱱᱴᱷᱟᱲ, ᱦᱮᱸᱥᱟᱜ, ᱵᱟᱲᱮ, ᱠᱟᱭᱨᱟ, ᱩᱞ, ᱡᱚᱡᱚ, ᱥᱚ, ᱱᱚᱣᱟ ᱠᱚᱠᱤᱱ ᱧᱟᱢ ᱞᱮᱫ᱾ ᱱᱚᱣᱟ ᱠᱚᱦᱚᱸ ᱢᱤᱢᱤᱫ ᱜᱚᱴᱮᱡ ᱠᱤᱱ ᱢᱮᱛᱟᱜ ᱠᱚᱣᱟ᱾ ᱩᱞ ᱫᱟᱨᱮ ᱫᱚᱠᱤᱱ ᱢᱮᱛᱟ ᱫᱮᱭᱟ, ᱟᱢ ᱫᱚ ᱟᱹᱰᱤ ᱠᱤᱥᱟᱹᱬ ᱦᱚᱲᱮᱢ ᱛᱟᱦᱮᱸ ᱠᱟᱱᱟ, ᱠᱤᱥᱟᱹᱬ ᱦᱚᱲᱮᱢ ᱛᱟᱦᱮᱸ ᱠᱟᱱᱟ, ᱢᱮᱱᱠᱷᱟᱱ ᱟᱢ ᱫᱚ ᱴᱟᱠᱟ ᱯᱚᱭᱥᱟ ᱟᱹᱰᱤ ᱟᱸᱴ, ᱪᱤᱞᱤ ᱠᱚ ᱢᱮᱛᱟ ᱠᱚᱣᱟ ᱩᱱᱠᱩ ᱫᱚ, ᱠᱤᱨᱯᱤᱱ᱾ ᱠᱤᱨᱯᱤᱱ ᱫᱚ ᱪᱮᱫ ᱠᱚ, ᱪᱤᱞᱤ ᱠᱤᱨᱯᱤᱱ ᱮᱱᱛᱮᱫ ᱠᱚ ᱢᱮᱛᱟ ᱠᱚᱣᱟ, ᱮᱱᱛᱮᱫ ᱛᱟᱦᱮᱱ ᱨᱮᱦᱚᱸ ᱠᱚ ᱢᱮᱱᱟ ᱵᱟᱹᱱᱩᱜᱼᱟ, ᱵᱟᱹᱱᱩᱜᱼᱟ᱾ ᱟᱫᱚ ᱚᱱᱠᱟᱱᱤᱡ ᱦᱚᱲᱮ ᱛᱟᱦᱮᱸ ᱠᱟᱱᱟ, ᱩᱱᱤ ᱫᱚ ᱴᱟᱠᱟ ᱯᱚᱭᱥᱟ ᱛᱮ ᱯᱮᱨᱮᱡ ᱮ ᱛᱟᱦᱮᱸ ᱠᱟᱱᱟ, ᱢᱮᱱᱠᱷᱟᱱ ᱡᱟᱦᱟᱸᱭ ᱫᱩᱠ ᱨᱮ ᱥᱩᱠ ᱨᱮ ᱡᱩᱫᱤ ᱥᱟᱦᱟᱡᱽᱡᱚ ᱠᱚ ᱠᱷᱚᱡᱽ ᱠᱷᱟᱡ, ᱵᱟᱝ ᱜᱮᱭ ᱞᱟᱹᱭᱟ, ᱵᱟᱹᱱᱩᱜᱼᱟ ᱜᱮᱭ ᱞᱟᱹᱭᱟ᱾ ᱟᱫᱚ ᱚᱱᱟᱛᱮ ᱩᱱᱤ ᱫᱚ ᱴᱟᱠᱟ ᱫᱟᱨᱮ ᱜᱮ ᱫᱷᱤᱨᱤ ᱟᱠᱟᱱᱟ᱾ ᱟᱫᱚ ᱚᱱᱟᱛᱮ ᱩᱞ ᱫᱟᱨᱮ ᱞᱮᱠᱟᱛᱮ ᱫᱟᱨᱮ ᱟᱠᱟᱱᱟ᱾ ᱟᱫᱚ ᱢᱟ, ᱟᱫᱚ ᱟᱢ ᱫᱚ ᱩᱞ ᱫᱟᱨᱮ ᱞᱮᱠᱟᱛᱮ ᱛᱟᱦᱮᱸ ᱠᱚᱜ ᱢᱮ᱾ ᱟᱫᱚ ᱢᱮᱱᱫᱟ, ᱵᱟᱝ ᱵᱟᱪᱷᱟ, ᱛᱮᱦᱮᱧ ᱠᱷᱚᱡ ᱫᱚ ᱢᱟ ᱤᱠᱟᱹᱭᱤᱧ ᱢᱮ, ᱤᱠᱟᱹᱧ ᱮᱢᱟᱢᱟ, ᱟᱢ ᱛᱤᱱᱟᱹᱜ ᱫᱷᱚᱱ ᱨᱚᱛᱱᱚᱢ ᱫᱚᱦᱚ ᱟᱠᱟᱫᱟ, ᱚᱱᱟ ᱡᱚᱛᱚ ᱵᱤᱞᱦᱟᱹᱣ ᱢᱮ, ᱵᱤᱱᱟᱹ ᱥᱟᱨᱛᱷᱚᱠ ᱛᱮ ᱵᱤᱞᱦᱟᱹᱣᱟᱢ, ᱛᱚᱵᱮ ᱠᱷᱟᱡ ᱫᱚ ᱤᱠᱟᱹᱢ ᱧᱟᱢᱟ᱾ ᱦᱮᱸ ᱠᱷᱟᱡ ᱫᱚ ᱥᱟᱹᱨᱤᱜᱮ ᱛᱮᱦᱮᱧ ᱠᱷᱚᱡ ᱫᱚ ᱤᱧ ᱫᱚ ᱟᱨ ᱵᱟᱹᱧ ᱫᱚᱦᱚᱭᱟ ᱴᱟᱠᱟ ᱯᱚᱭᱥᱟ, ᱡᱚᱛᱚ ᱜᱟᱹᱱᱤ ᱜᱩᱨᱤᱵᱤᱧ ᱫᱟᱱ ᱟᱠᱚᱣᱟ᱾ ᱟᱫᱚ ᱠᱷᱟᱡ ᱫᱚ ᱩᱱᱤ ᱦᱚᱸ ᱤᱠᱟᱹᱭ ᱧᱟᱢ ᱠᱮᱫᱟ᱾ ᱱᱚᱝᱠᱟ ᱱᱚᱝᱠᱟ ᱛᱮᱠᱤᱱ ᱦᱮᱡ ᱥᱮᱴᱮᱨᱮᱱᱟ ᱱᱚᱱᱛᱮ ᱯᱟᱸᱰᱮ ᱱᱟᱹᱛᱷᱩ ᱠᱩᱲᱤ ᱟᱨ ᱱᱟᱥᱮᱭᱟᱜ ᱚᱸᱰᱮ ᱵᱟᱹᱧ ᱞᱟᱹᱭ ᱞᱮᱫᱟ ᱡᱮ ᱠᱤᱥᱟᱹᱬ ᱚᱲᱟᱜ ᱦᱚᱸᱠᱤᱱ ᱥᱮᱱ ᱞᱮᱱᱟ ᱫᱟᱠᱟ ᱩᱛᱩ ᱧᱮᱞᱛᱮ᱾ ᱢᱤᱫ ᱵᱟᱹᱦᱩ ᱠᱩᱲᱤ ᱦᱚᱸ ᱟᱹᱭᱩᱵ ᱧᱩᱦᱩᱢ ᱵᱮᱞᱟ ᱜᱮᱭ ᱫᱟᱠᱟ ᱩᱛᱩᱭᱮᱫ ᱛᱟᱦᱮᱸᱫ᱾ ᱪᱩᱞᱦᱟᱹ ᱠᱟᱴᱟ ᱨᱮ ᱴᱷᱮᱠᱟᱣ ᱠᱟᱱ ᱛᱟᱭ ᱫᱟᱠᱟ ᱩᱛᱩ ᱠᱷᱟᱫᱟᱲ ᱠᱷᱟᱫᱟᱲ ᱦᱮᱰᱮᱡᱚᱜ ᱠᱟᱱ, ᱵᱟᱝ ᱤᱥᱤᱱᱚᱜ ᱠᱟᱱ, ᱵᱟᱝ ᱩᱱᱠᱤᱱ ᱠᱤᱱ ᱡᱚᱢ ᱧᱟᱢᱮᱫ᱾ ᱚᱠᱚᱭ ᱢᱮᱱ ᱛᱮᱠᱤᱱ ᱪᱟᱞᱟᱣ ᱞᱮᱱᱟ? ᱩᱱᱤ ᱢᱟ ᱵᱮᱱᱟᱣ ᱵᱚᱸᱜᱟ ᱞᱮᱠᱟ ᱫᱩᱲᱩᱵ ᱠᱟᱱ ᱫᱩᱲᱩᱵ ᱛᱮ ᱨᱚᱲ ᱦᱚᱸ ᱵᱟᱝ, ᱞᱟᱸᱫᱟ ᱦᱚᱸ ᱵᱟᱝ, ᱠᱩᱞᱤ ᱠᱩᱥᱱᱤ ᱨᱮ ᱪᱮᱫ ᱦᱚᱸ ᱵᱟᱭ ᱨᱚᱲ ᱮᱫᱟ᱾ ᱟᱫᱚ ᱢᱮᱱᱫᱟ, "ᱟᱪᱪᱷᱟ ᱪᱮᱫ?" ᱟᱫᱚ ᱩᱱᱤ ᱦᱚᱸ ᱚᱱᱠᱟ ᱜᱮ ᱨᱚᱲ ᱞᱮᱫ ᱛᱮ ᱩᱱᱤ ᱴᱷᱮᱡ ᱦᱚᱸᱠᱤᱱ ᱤᱫᱤ ᱠᱮᱫᱮᱭᱟ᱾ ᱟᱫᱚᱭ ᱢᱮᱱᱫᱟ, "ᱢᱟ ᱱᱚᱜᱼᱚᱭ ᱪᱩᱞᱦᱟᱹ, ᱤᱧ ᱫᱚ ᱟᱭᱢᱟ ᱫᱤᱱ ᱠᱷᱚᱱ ᱱᱚᱜᱼᱚᱭ ᱪᱩᱞᱦᱟᱹ ᱨᱮᱜᱮ ᱠᱟᱴᱟ ᱛᱤᱧ ᱟᱨ ᱵᱟᱝ ᱡᱩᱞ ᱪᱟᱵᱟᱜ ᱠᱟᱱᱟ ᱡᱩᱞ ᱦᱚᱸ, ᱟᱨ ᱵᱟᱝ ᱫᱟᱠᱟ ᱦᱚᱸ ᱤᱥᱤᱱᱚᱜ ᱠᱟᱱᱟ᱾" ᱠᱷᱟᱡ ᱫᱚ ᱩᱱᱤ ᱫᱚᱭ ᱢᱮᱱ ᱠᱮᱫᱟ, "ᱱᱚᱜᱼᱚᱭ ᱟᱢ ᱫᱚ ᱛᱤ ᱡᱟᱸᱜᱟ ᱡᱚᱛᱚ ᱟᱯᱟᱱ ᱟᱹᱯᱤᱱ ᱮᱢ ᱟᱠᱟᱫ ᱯᱮᱭᱟᱹᱧ, ᱠᱟᱴᱟ ᱫᱚᱧ ᱮᱢ ᱠᱟᱜ ᱯᱮᱭᱟ ᱞᱟᱲᱟᱣ ᱛᱟᱲᱟᱢ ᱞᱟᱹᱜᱤᱫ, ᱛᱤ ᱫᱚᱧ ᱮᱢ ᱠᱟᱜ ᱯᱮᱭᱟ ᱦᱟᱹᱨ ᱥᱟᱢᱴᱟᱣ ᱞᱟᱹᱜᱤᱫ, ᱢᱮᱫ ᱫᱚᱧ ᱮᱢ ᱠᱟᱜ ᱯᱮᱭᱟ ᱩᱨᱩᱢ ᱞᱟᱹᱜᱤᱫ, ᱵᱚᱦᱚᱜ ᱫᱚᱧ ᱮᱢ ᱠᱟᱜ ᱯᱮᱭᱟ ᱵᱩᱫᱷᱤ ᱞᱟᱹᱜᱤᱫ᱾ ᱢᱮᱱᱠᱷᱟᱱ ᱱᱚᱣᱟ ᱟᱢ ᱠᱟᱴᱟ ᱛᱟᱲᱟᱢ ᱞᱟᱹᱜᱤᱫ ᱤᱧ ᱮᱢ ᱠᱟᱜ ᱢᱮᱭᱟ, ᱮᱱᱠᱷᱟᱱ ᱟᱢ ᱫᱚ ᱚᱱᱟ ᱠᱟᱴᱟ ᱛᱤ ᱨᱮᱭᱟᱜ ᱠᱟᱹᱢᱤ ᱠᱟᱴᱟ ᱛᱮᱢ ᱠᱟᱹᱢᱤ ᱞᱮᱫᱟ, ᱫᱟᱠᱟ ᱩᱛᱩ ᱪᱩᱞᱦᱟᱹ ᱨᱮ ᱥᱮᱸᱜᱮᱞ ᱚᱠᱛᱚ ᱵᱮᱲᱟ ᱨᱮ ᱛᱤ ᱛᱮᱢ ᱴᱷᱮᱠᱟᱣ ᱠᱮᱭᱟ, ᱟᱫᱚ ᱚᱱᱟ ᱵᱟᱝᱠᱷᱟᱱ, ᱚᱱᱟ ᱵᱟᱝᱛᱮ ᱟᱢ ᱫᱚ ᱠᱟᱴᱟ ᱛᱮ ᱫᱩᱲᱩᱵ ᱠᱟᱛᱮᱢ ᱴᱷᱮᱠᱟᱣᱮᱫ ᱛᱟᱦᱮᱸᱜᱼᱟ, ᱚᱱᱟ ᱛᱮᱜᱮ ᱢᱟ ᱟᱢ ᱫᱚ ᱠᱟᱴᱟ ᱛᱮᱜᱮ ᱫᱟᱠᱟ ᱫᱚ ᱤᱥᱤᱱᱚᱜ ᱦᱚᱸ ᱵᱟᱝ ᱤᱥᱤᱱᱚᱜ ᱛᱟᱢᱟ, ᱞᱚᱞᱚ ᱨᱮᱜᱮ ᱛᱟᱦᱮᱱ ᱛᱟᱢᱟ᱾ ᱦᱮᱸ ᱠᱟᱛᱷᱟ ᱢᱟ ᱤᱠᱟᱹ ᱠᱟᱹᱧ ᱢᱮ, ᱟᱨ ᱵᱟᱹᱧ ᱛᱮᱦᱮᱧ ᱠᱷᱚᱡ ᱠᱟᱴᱟ ᱛᱮᱧ ᱴᱷᱮᱠᱟᱣᱟ᱾ ᱟᱫᱚ ᱩᱱ ᱦᱤᱞᱳᱜ ᱠᱷᱚᱡ ᱟᱫᱚ ᱩᱱᱤ ᱫᱚᱭ ᱤᱠᱟᱹ ᱠᱟᱫᱮ ᱛᱮ, ᱩᱱᱤ ᱫᱚ ᱛᱟᱭᱚᱢ ᱛᱮᱫᱚ ᱫᱟᱠᱟ ᱦᱚᱸ ᱤᱥᱤᱱᱮᱱ ᱛᱮ ᱟᱫᱚᱭ ᱡᱚᱢ ᱠᱮᱜᱼᱟ᱾ ᱠᱤᱥᱟᱹᱬ ᱜᱮ ᱧᱟᱢ ᱞᱮᱫᱮ ᱦᱳᱲᱳ ᱨᱮ ᱪᱟᱣᱞᱮ ᱨᱮ ᱯᱮᱨᱮᱡ ᱟᱠᱟᱫᱟ ᱜᱚᱴᱟ ᱰᱷᱩᱞᱟᱹ, ᱜᱚᱴᱟ ᱨᱟᱪᱟ ᱪᱷᱟᱴᱠᱟ ᱮᱠᱫᱚᱢ ᱫᱷᱤᱨᱤ ᱛᱮ ᱯᱮᱨᱮᱡ᱾ ᱢᱮᱱᱠᱷᱟᱱ ᱩᱱᱠᱤᱱ ᱫᱚᱠᱤᱱ ᱥᱮᱱ ᱞᱮᱱᱟ, ᱩᱱᱠᱤᱱ ᱢᱤᱫ ᱵᱮᱲᱟ ᱢᱤᱫ ᱛᱷᱟᱹᱨᱤ ᱫᱟᱠᱟ ᱵᱟᱭ ᱮᱢ ᱫᱟᱲᱮᱭᱟᱜ ᱠᱟᱱᱟ᱾ ᱢᱮᱱ ᱠᱮᱫᱟ, "ᱦᱟᱭ ᱵᱮᱴᱟ, ᱪᱮᱫ ᱮᱢ ᱢᱮᱱᱟ, ᱱᱚᱜᱼᱚᱭ ᱠᱤᱥᱟᱹᱬ ᱠᱤᱥᱟᱹᱬ ᱠᱟᱱᱟ, ᱢᱮᱱᱠᱷᱟᱱ ᱟᱞᱮ ᱫᱚ ᱱᱚᱜᱼᱚᱭ ᱦᱳᱲᱳ ᱪᱟᱣᱞᱮ ᱛᱮᱞᱮ ᱯᱮᱨᱮᱡ ᱟᱠᱟᱱᱟ, ᱢᱮᱱᱠᱷᱟᱱ ᱢᱤᱫ ᱵᱚᱪᱷᱚᱨ ᱫᱤᱱ ᱵᱟᱞᱮ ᱡᱚᱢ ᱠᱩᱞᱟᱹᱜᱼᱟ, ᱪᱮᱫ ᱞᱮ ᱢᱮᱱᱟ?" ᱤᱠᱟᱹᱭ ᱠᱟᱫᱟ, ᱢᱟ ᱞᱟᱹᱭᱟᱭ ᱯᱮ᱾ ᱟᱫᱚ ᱚᱱᱮ ᱦᱤᱡᱩᱜ ᱵᱮᱲᱟ ᱜᱮ ᱞᱟᱹᱭᱟᱭ ᱠᱟᱱᱟ ᱡᱮ ᱟᱢ ᱫᱚ ᱱᱚᱜᱼᱚᱭ ᱟᱹᱰᱤ ᱟᱹᱰᱤ ᱦᱳᱲᱳᱢ ᱟᱨᱡᱟᱣᱟ, ᱢᱮᱱᱠᱷᱟᱱ ᱟᱢ ᱫᱚ ᱥᱟᱯᱷ ᱥᱩᱛᱨᱟᱹ ᱵᱟᱢ ᱫᱚᱦᱚᱭᱟ, ᱫᱟᱱᱟ ᱟᱱᱟᱡᱽ ᱠᱟᱴᱟ ᱠᱚᱛᱮᱢ ᱠᱚᱞᱥᱟᱭᱟ, ᱵᱟᱢ ᱥᱟᱢᱴᱟᱣᱟ, ᱟᱫᱚ ᱚᱱᱟ ᱛᱮᱜᱮ ᱩᱱᱤ ᱫᱚᱭ ᱵᱮᱡᱟᱨ ᱠᱟᱣᱟᱫ ᱢᱮᱭᱟ᱾ ᱚᱱᱟᱛᱮ ᱛᱮᱦᱮᱧ ᱠᱷᱚᱱ ᱡᱚᱛᱚᱱ ᱠᱷᱟᱡ ᱮᱢ ᱫᱚ ᱟᱢ ᱴᱷᱮᱱ ᱛᱟᱦᱮᱱᱟ᱾ ᱟᱫᱚ ᱢᱮᱱᱫᱟ, "ᱠᱟᱛᱷᱟᱧ ᱡᱚᱛᱚᱱᱟ᱾" ᱟᱫᱚ ᱩᱱᱤ ᱦᱚᱸᱭ ᱤᱠᱟᱹᱭ ᱮᱢᱟᱫᱮᱭᱟ ᱛᱮ ᱚᱱᱮ ᱟᱫᱚ ᱩᱱᱤ ᱠᱤᱥᱟᱹᱬ ᱴᱷᱮᱱ ᱛᱟᱦᱮᱱ ᱛᱮ ᱟᱨᱦᱚᱸ ᱠᱤᱥᱟᱹᱬ ᱦᱚᱲ ᱫᱚᱠᱚ ᱠᱤᱥᱟᱹᱬ ᱨᱮᱠᱚ ᱛᱟᱦᱮᱱᱟ᱾ ᱱᱚᱝᱠᱟ ᱱᱚᱝᱠᱟ ᱛᱮ ᱫᱟᱜ ᱠᱚᱨᱮ ᱫᱚ ᱠᱤᱠᱤᱲ ᱵᱤᱧ, ᱚᱱᱟ ᱠᱚᱨᱮ ᱦᱚᱸᱭ ᱮᱢᱟᱣᱟᱫ ᱠᱚᱛᱮ ᱩᱱᱠᱩ ᱠᱤᱠᱤᱲ ᱵᱤᱧ ᱦᱚᱸᱠᱚ ᱪᱟᱵᱟᱭᱮᱱᱟ᱾ ᱟᱨ ᱚᱱᱠᱟ ᱚᱱᱠᱟ ᱛᱮᱠᱤᱱ ᱟᱹᱜᱩ ᱥᱮᱴᱮᱨ ᱠᱮᱫᱮᱭᱟ᱾ ᱥᱮᱴᱮᱨ ᱠᱮᱫᱮ ᱠᱷᱟᱡ ᱫᱚᱠᱤᱱ ᱱᱚᱰᱮ ᱫᱚ ᱱᱚᱜᱼᱚᱭ ᱡᱮ ᱦᱚᱞᱟᱱᱟᱜ ᱯᱟᱞᱟ, ᱡᱮ ᱠᱟᱨᱟᱢ ᱫᱟᱨᱮ, ᱠᱟᱨᱟᱢ ᱫᱟᱨᱮ ᱫᱚ ᱪᱤᱠᱟᱹᱛᱮ ᱧᱮᱞ ᱧᱟᱢ ᱮᱱᱟ? ᱧᱮᱞ ᱴᱷᱤᱠ ᱠᱮᱫᱟ ᱠᱤᱱ, ᱩᱨᱩᱢ ᱠᱮᱫᱟ ᱠᱤᱱ ᱚᱠᱚᱭ? ᱠᱟᱹᱨᱢᱩ ᱫᱷᱟᱹᱨᱢᱩ᱾ ᱚᱠᱟ ᱠᱷᱚᱡ? ᱦᱟᱱᱮ ᱜᱮᱠᱤᱱ ᱢᱮᱱ ᱞᱮᱫ, ᱧᱮᱞ ᱫᱚᱞᱤᱧ ᱧᱮᱞ ᱟᱠᱟᱫ ᱜᱮᱭᱟ, ᱟᱫᱚ ᱵᱟᱝᱞᱤᱧ ᱞᱟᱹᱭᱟ᱾ ᱧᱮᱞ ᱠᱟᱨᱟᱢ ᱤᱫᱤ ᱠᱷᱟᱡ ᱫᱚᱞᱤᱧ ᱞᱟᱹᱭ ᱟᱯᱮᱭᱟ᱾ ᱟᱫᱚ ᱠᱤᱱ ᱢᱮᱛᱟ ᱠᱚ, ᱦᱮᱸ, ᱤᱫᱤ ᱫᱚᱞᱮ ᱤᱫᱤ ᱵᱮᱱ ᱜᱮᱭᱟ, ᱢᱮᱱᱠᱷᱟᱡ ᱵᱮᱱᱟᱣ ᱵᱚᱸᱜᱟ ᱞᱮᱠᱟ ᱧᱮᱞ ᱥᱩᱢᱩᱝ ᱜᱮ᱾ ᱵᱮᱱᱟᱣ ᱵᱚᱸᱜᱟ ᱫᱚ ᱩᱱᱠᱤᱱ, ᱢᱟᱱᱮ, ᱚᱱᱟ ᱨᱚᱛ ᱜᱟᱹᱰᱤ ᱨᱮ ᱫᱚᱦᱚ ᱠᱚ ᱠᱟᱛᱷᱟ ᱞᱮᱫᱼᱟ᱾ ᱨᱚᱛ ᱜᱟᱹᱰᱤ ᱠᱷᱚᱡ ᱜᱮ ᱧᱮᱞ ᱡᱚᱝ ᱵᱮᱱ, ᱠᱷᱤᱲᱠᱤ ᱞᱮ ᱡᱷᱤᱡ ᱟᱵᱮᱱᱟ, ᱚᱸᱰᱮ ᱠᱷᱚᱡ ᱜᱮ ᱨᱚᱲ ᱦᱚᱸ ᱵᱟᱝ, ᱞᱟᱸᱫᱟ ᱦᱚᱸ ᱵᱟᱝ᱾ ᱚᱸᱰᱮ ᱟᱫᱚ ᱠᱤᱱ ᱮᱱᱮᱡ ᱦᱟᱦᱟᱲᱟᱜ ᱮᱱᱮᱡ ᱧᱮᱞ ᱛᱮᱜᱮ ᱟᱨ ᱞᱟᱸᱫᱟ ᱵᱟᱝ ᱥᱟᱦᱟᱣ ᱞᱮᱱ ᱛᱟᱹᱠᱤᱱ, ᱛᱟᱹᱠᱤᱱ ᱞᱟᱸᱫᱟ ᱞᱮᱫ ᱨᱮ, ᱟᱫᱚ ᱚᱱᱮ ᱢᱟᱨᱟᱝ ᱴᱷᱟᱹᱠᱩᱨ ᱡᱮ ᱛᱷᱤᱨ ᱟᱠᱟᱱ ᱛᱟᱦᱮᱸᱫ ᱨᱮ, ᱩᱱᱤ ᱟᱸᱡᱚᱢ ᱧᱟᱢ ᱠᱮᱫ ᱠᱷᱟᱡ, ᱟᱫᱚ ᱢᱮᱛᱟ, "ᱦᱟᱯᱮ, ᱦᱟᱯᱮ, ᱛᱷᱤᱨ ᱞᱮᱱ ᱯᱮᱥᱮ, ᱚᱠᱚᱭ ᱞᱮᱠᱟᱱᱤᱡ ᱱᱚᱝᱠᱟᱭ ᱞᱟᱸᱫᱟ ᱠᱮᱫᱟ ᱥᱟᱹᱨᱤ ᱟᱵᱚ ᱨᱟᱹᱥᱠᱟᱹ ᱨᱮ, ᱦᱟᱯᱮ᱾" ᱟᱫᱚ ᱚᱱᱮ ᱦᱚᱦᱚᱣᱟᱫ ᱠᱤᱱ ᱛᱮ, ᱦᱚᱦᱚᱣᱟᱫ ᱠᱤᱱ ᱛᱟᱦᱮᱸᱫ ᱨᱮ, ᱩᱱᱠᱤᱱ ᱚᱵᱷᱤᱥᱟᱯᱟᱫ ᱠᱤᱱ ᱛᱟᱦᱮᱸᱫ, "ᱪᱮᱫ ᱵᱮᱱ ᱵᱩᱡᱷᱟᱹᱣ ᱠᱮᱫᱟ ᱟᱵᱮᱱ ᱫᱚ? ᱚᱠᱟ ᱞᱮᱠᱟ ᱵᱮᱱ ᱵᱩᱡᱷᱟᱹᱣ ᱠᱮᱫᱟ ᱡᱮ ᱵᱮᱱ ᱞᱟᱸᱫᱟ ᱠᱮᱫᱟ? ᱦᱮᱸ ᱠᱟᱛᱷᱟᱡ ᱟᱯᱮ ᱫᱚ ᱪᱩᱲᱩᱜ ᱪᱩᱲᱩᱜ ᱯᱮ ᱫᱚᱱ ᱫᱟ ᱟᱨ ᱫᱷᱟᱲᱟ ᱯᱮ ᱪᱮᱴᱟᱜᱚᱜ ᱠᱟᱱᱟ, ᱠᱚᱲᱟᱢ ᱯᱮ ᱫᱟᱞᱚᱜ ᱠᱟᱱᱟ᱾ ᱟᱞᱮ ᱫᱚ ᱢᱚᱡᱽ ᱢᱚᱡᱽ ᱞᱮ ᱥᱮᱨᱮᱧ ᱟᱞᱮ, ᱮᱱᱮᱡ ᱟᱞᱮ, ᱦᱮᱸ, ᱛᱩᱢᱫᱟᱜ ᱛᱟᱞᱮ, ᱴᱟᱢᱟᱠ ᱛᱟᱞᱮ᱾ ᱟᱫᱚ ᱟᱨ ᱟᱯᱮᱭᱟᱜ ᱢᱟ ᱱᱚᱜᱼᱚᱭ ᱪᱮᱫ ᱦᱚᱸ ᱵᱟᱝᱟ, ᱱᱚᱜᱼᱚᱭ ᱠᱚᱲᱟᱢ ᱛᱮᱯᱮ ᱫᱟᱞᱚᱜ ᱠᱟᱱᱟ ᱟᱨ ᱫᱷᱟᱲᱟ ᱯᱮ ᱪᱮᱴᱟᱜᱚᱜ ᱠᱟᱱᱟ᱾ ᱚᱱᱟ ᱧᱮᱞᱛᱮ ᱦᱟᱦᱟᱲᱟᱜ ᱞᱮ ᱵᱩᱡᱷᱟᱹᱣ ᱠᱮᱫᱟ, ᱞᱮ ᱞᱟᱸᱫᱟ ᱠᱮᱫᱟ, ᱦᱟᱯᱮ ᱵᱟᱪᱷᱟ, ᱟᱵᱮᱱ ᱫᱚ ᱚᱠᱟ ᱵᱮᱱ ᱵᱩᱡᱷᱟᱹᱣ ᱠᱟᱫᱟ? ᱦᱟᱯᱮ, ᱟᱯᱮ ᱦᱚᱸ ᱞᱟᱝ ᱫᱚᱱ ᱦᱚᱪᱚᱭᱮᱫ ᱵᱮᱱᱟ ᱦᱟᱸᱜ᱾ ᱵᱤᱱᱟᱹ ᱫᱚᱱ ᱵᱤᱱᱟᱹ ᱟᱵᱮᱱ ᱫᱚ ᱵᱟᱝ ᱵᱮᱱ ᱪᱟᱞᱟᱣ ᱫᱟᱲᱮᱭᱟᱜᱼᱟ᱾" ᱟᱫᱚ ᱚᱱᱮ ᱚᱵᱷᱤᱥᱟᱯᱮ ᱮᱢᱟ ᱞᱮᱱ ᱛᱟᱦᱮᱸᱫ, ᱚᱸᱰᱮ ᱠᱤᱱ ᱟᱱᱟᱴ ᱤᱫᱤᱭᱮᱱᱟ᱾ ᱟᱫᱚ ᱱᱚᱜᱼᱚᱭ ᱦᱚᱞᱟᱱᱟᱜ ᱯᱟᱞᱟ, ᱡᱮᱵᱚᱱ ᱟᱹᱜᱩ ᱠᱮᱫ, ᱚᱸᱰᱮ ᱜᱮ ᱱᱚᱜᱼᱚᱭ ᱟᱵᱚ ᱫᱚᱵᱚᱱ ᱟᱹᱜᱩ ᱠᱮᱫᱟ᱾ ᱩᱱᱠᱤᱱ ᱠᱟᱹᱨᱢᱩ ᱫᱷᱟᱹᱨᱢᱩ ᱪᱮᱫ ᱞᱮᱠᱟ ᱦᱟᱸᱰᱮ ᱠᱷᱚᱡ ᱠᱤᱱ ᱟᱹᱜᱩ ᱞᱮᱫᱟ ᱮᱭᱟᱭ ᱥᱟᱹᱢᱩᱫᱽᱨᱤ ᱠᱷᱚᱡ, ᱟᱵᱚ ᱫᱚ ᱱᱚᱜᱼᱚᱭ ᱠᱟᱨᱟᱢ ᱫᱟᱨᱮ ᱡᱮ ᱢᱤᱫ ᱠᱚᱱᱟ ᱨᱮ ᱢᱮᱱᱟᱜ, ᱚᱱᱟ ᱠᱟᱨᱟᱢ ᱫᱟᱨᱮ ᱦᱟᱱᱮ ᱡᱮ ᱵᱚᱸᱜᱟ ᱫᱟᱨᱮ ᱩᱱᱠᱤᱱ ᱜᱮᱠᱤᱱ ᱧᱮᱞ ᱴᱷᱤᱠ ᱞᱮᱫᱟ, ᱠᱟᱱᱟ ᱥᱮᱨᱢᱟᱯᱩᱨᱤ ᱨᱮ ᱠᱟᱨᱟᱢ ᱠᱤᱱ ᱪᱟᱞᱟᱣ ᱞᱮᱱ, ᱠᱤᱱ ᱧᱮᱞ ᱴᱷᱤᱠ ᱞᱮᱫ, ᱱᱚᱣᱟ ᱫᱚ ᱵᱚᱸᱜᱟ ᱫᱟᱨᱮ ᱠᱟᱱᱟ ᱢᱮᱱᱛᱮ ᱠᱤᱱ ᱵᱤᱫ ᱞᱮᱫᱟ᱾ ᱟᱫᱚ ᱚᱱᱟ ᱠᱟᱨᱟᱢ ᱵᱚᱸᱜᱟ ᱫᱟᱨᱮ ᱴᱷᱮᱱ ᱵᱚᱱ ᱪᱟᱞᱟᱜ ᱠᱟᱱᱟ ᱵᱚᱱ, ᱟᱹᱜᱩᱭᱮᱫᱟ ᱵᱚᱱ, ᱵᱤᱫ ᱮᱫᱟ ᱵᱚᱱ, ᱚᱱᱟ ᱫᱚ ᱩᱱᱠᱤᱱᱟᱜ ᱚᱱᱟ ᱫᱚᱥᱟ ᱨᱮᱭᱟᱜ ᱨᱩᱯ ᱠᱟᱱ ᱜᱮᱭᱟ᱾ ᱟᱫᱚ ᱚᱱᱮ ᱵᱚᱱ ᱟᱹᱜᱩ ᱠᱮᱫᱟ, ᱠᱟᱹᱨᱢᱩ ᱫᱷᱟᱹᱨᱢᱩ ᱵᱚᱱ ᱥᱟᱡᱟᱣ ᱠᱮᱫ ᱠᱤᱱᱟ᱾ ᱟᱨ ᱩᱱᱠᱤᱱ ᱥᱟᱞᱟᱜ ᱛᱮ ᱠᱩᱲᱤ ᱜᱤᱫᱽᱨᱟᱹ ᱜᱷᱚᱴ ᱨᱮ ᱫᱟᱜ ᱨᱮ ᱠᱩᱲᱟᱹᱵ ᱞᱟᱹᱜᱤᱫ ᱟᱨ ᱩᱱᱠᱩ ᱯᱩᱱ ᱦᱚᱲ ᱫᱟᱨᱟᱭ ᱛᱮ ᱚᱱᱟ ᱰᱟᱹᱨ ᱵᱚᱱ ᱟᱹᱜᱩ ᱠᱮᱫᱟ, ᱱᱚᱜᱼᱚᱭ ᱵᱚᱱ ᱯᱩᱡᱟᱹ ᱠᱮᱫᱟ, ᱯᱟᱴ ᱠᱮᱫᱟ᱾ ᱟᱨ ᱛᱮᱦᱮᱧ ᱫᱚᱭ ᱚᱱᱮ ᱵᱚᱸᱜᱟ, ᱯᱮᱲᱟ ᱠᱚ ᱢᱮᱱ ᱞᱮᱠᱟ, "ᱢᱟ, ᱤᱧ ᱫᱚ ᱯᱷᱟᱨᱠᱟᱣᱮᱱ ᱛᱤᱧ ᱪᱟᱞᱟᱜᱼᱟ᱾" ᱟᱫᱚ ᱯᱮᱲᱟ ᱫᱚᱠᱚ ᱢᱮᱱ ᱜᱮᱭᱟ, "ᱦᱟᱯᱮ, ᱦᱟᱯᱮ, ᱦᱟᱯᱮ, ᱛᱮᱦᱮᱧ ᱫᱚ ᱵᱟᱞᱮ ᱪᱟᱞᱟᱣ ᱦᱚᱪᱚᱣᱟᱢᱟ᱾" ᱟᱫᱚ ᱟᱨ ᱩᱱᱤ ᱫᱚᱭ ᱵᱟᱲᱟᱭ ᱜᱮᱭᱟ, ᱯᱮᱲᱟ ᱫᱚᱠᱚ ᱵᱟᱲᱟᱭ ᱜᱮᱭᱟ ᱡᱮ ᱟᱹᱰᱤ ᱫᱤᱱᱮᱢ ᱛᱟᱦᱮᱱ ᱠᱷᱟᱡ ᱢᱟᱱ ᱢᱟᱱᱚᱛ ᱵᱟᱝ ᱧᱟᱢᱚᱜᱼᱟ᱾ ᱟᱫᱚ ᱚᱱᱠᱟ ᱞᱮᱠᱟ ᱛᱮᱦᱮᱧ ᱟᱹᱜᱩ ᱠᱟᱫᱮᱭᱟ, ᱟᱵᱚ ᱫᱚᱵᱚᱱ ᱢᱮᱱ ᱜᱮᱭᱟ, ᱦᱤᱲᱤᱧ ᱠᱟᱫᱟ ᱵᱚᱱ, ᱟᱫᱚ ᱠᱚ ᱢᱮᱱ ᱜᱮᱭᱟ, "ᱵᱟᱝ ᱭᱟ, ᱞᱟᱦᱟᱛᱮ ᱞᱮᱠᱟ ᱵᱚᱱ ᱢᱟᱱᱚᱛᱮᱭᱟ᱾" ᱟᱫᱚ ᱩᱱᱤ ᱵᱟᱲᱟᱭᱟ ᱡᱮ ᱟᱹᱰᱤ ᱫᱤᱱᱮᱢ ᱛᱟᱦᱮᱱ ᱠᱷᱟᱡ ᱫᱚ ᱵᱟᱠᱚ ᱢᱟᱱᱚᱛ ᱫᱟᱲᱮᱭᱟᱢᱟ᱾ ᱟᱫᱚ ᱚᱱᱟᱛᱮ ᱚᱱᱟ ᱵᱷᱩᱞ ᱟᱫᱚ ᱡᱟᱛᱮ ᱵᱟᱝ ᱦᱩᱭ ᱫᱟᱲᱮᱭᱟᱜ ᱢᱟ, ᱚᱱᱟᱛᱮ ᱩᱱᱤ ᱫᱚ ᱪᱟᱞᱟᱜ ᱜᱮᱭ ᱨᱮᱵᱮᱱᱟ᱾ ᱟᱨ ᱟᱫᱚ ᱟᱵᱚ ᱫᱚᱵᱚᱱ ᱥᱚᱠ ᱟᱠᱟᱱ ᱛᱮ, "ᱵᱟᱝᱞᱮ, ᱵᱟᱝᱞᱮ, ᱵᱟᱝᱞᱮ ᱪᱟᱞᱟᱣ ᱦᱚᱪᱚᱣᱟᱢᱟ" ᱜᱮᱵᱚᱱ ᱢᱮᱱᱟ᱾ ᱟᱫᱚ ᱯᱮᱲᱟ ᱫᱚ ᱵᱟᱝ ᱠᱚ ᱢᱮᱱᱟ ᱡᱮᱧ ᱛᱟᱦᱮᱱᱟ, ᱪᱮᱫᱟᱜ ᱵᱟᱝ ᱥᱮ ᱩᱱᱠᱩ ᱦᱚᱸᱠᱚ ᱵᱟᱲᱟᱭᱟ ᱰᱷᱮᱨ ᱫᱤᱱᱮᱢ ᱛᱟᱦᱮᱱ ᱠᱷᱟᱡ ᱫᱚ ᱢᱟᱱ ᱢᱟᱱᱚᱛ ᱵᱟᱝ ᱧᱟᱢᱚᱜᱼᱟ᱾ ᱚᱱᱟᱛᱮ ᱯᱮᱲᱟ ᱫᱚᱠᱚ ᱢᱮᱱ ᱜᱮᱭᱟ, "ᱪᱟᱞᱟᱜᱼᱟ", ᱢᱮᱱᱠᱷᱟᱱ ᱚᱸᱰᱮ ᱠᱚ ᱢᱮᱱᱟ, ᱫᱚᱦᱚᱭ ᱠᱷᱟᱡ ᱫᱚ ᱢᱚᱱ ᱨᱮᱠᱚ ᱫᱚᱦᱚᱜᱼᱟ, ᱦᱚᱲ ᱛᱮᱫᱚ ᱵᱟᱢ ᱫᱚᱦᱚ ᱫᱟᱲᱮᱭᱟᱭᱟ᱾ ᱯᱮᱲᱟ ᱡᱩᱫᱤ ᱥᱮᱱ ᱠᱟᱛᱮ ᱪᱟᱞᱟᱣ ᱞᱮᱱ ᱠᱷᱟᱡ ᱦᱚᱸ ᱢᱮᱱᱟᱭ, "ᱤᱥ, ᱢᱟᱥᱮ ᱟᱹᱰᱤ ᱯᱮᱲᱟᱣᱟᱱ ᱦᱚᱲ ᱠᱟᱱᱟ ᱠᱚ", ᱦᱮᱸ ᱥᱮ, ᱮᱱᱛᱮ ᱚᱱᱮ ᱢᱚᱱ ᱛᱮ, ᱩᱱᱤ ᱢᱚᱱ ᱛᱮᱜᱮ ᱢᱮᱱᱫᱟ, "ᱢᱟᱥᱮ ᱮᱱᱛᱮ ᱮᱠᱫᱚᱢ ᱛᱮ ᱵᱟᱝ ᱠᱚ ᱟᱲᱟᱜ ᱤᱫᱤᱧ ᱠᱟᱱ ᱛᱟᱦᱮᱸ ᱠᱟᱱᱟ, ᱚᱠᱟ ᱞᱮᱠᱟᱛᱮᱧ ᱦᱮᱡ ᱮᱱᱟ, ᱟᱹᱰᱤ ᱱᱟᱯᱟᱭ ᱦᱚᱲ, ᱟᱹᱰᱤ ᱢᱚᱡᱽ ᱯᱮᱲᱟ ᱠᱟᱱ ᱜᱮᱭᱟ ᱠᱚ᱾" ᱟᱫᱚ ᱚᱱᱮ ᱚᱱᱠᱟ ᱛᱮᱦᱮᱧ ᱟᱵᱚ ᱡᱩᱫᱤ ᱢᱚᱱ ᱡᱩᱫᱤ ᱵᱚᱱ ᱮᱢᱟᱭ ᱠᱷᱟᱡ, ᱟᱵᱚ ᱛᱟᱞᱟᱨᱮ ᱵᱟᱭ ᱛᱟᱦᱮᱱ ᱨᱮᱦᱚᱸ ᱩᱱᱤ ᱫᱚ ᱟᱵᱚ ᱛᱟᱞᱟ ᱨᱮᱜᱮᱭ ᱛᱟᱦᱮᱱᱟ᱾ ᱢᱟᱨᱟᱝ ᱵᱩᱨᱩ ᱦᱚᱸ ᱚᱱᱟᱜᱮᱭ ᱢᱮᱱ ᱞᱮᱫᱟ, ᱟᱯᱮ ᱠᱚ ᱛᱟᱞᱟ ᱠᱷᱚᱡ ᱫᱚ ᱱᱚᱜᱼᱚᱭ ᱡᱟᱭᱡᱩᱜᱽ ᱞᱟᱹᱜᱤᱫ ᱪᱟᱞᱟᱜ ᱠᱟᱱᱟ, ᱢᱮᱱᱠᱷᱟᱱ ᱢᱚᱱᱮ ᱡᱤᱣᱤ ᱛᱮᱯᱮ ᱠᱷᱚᱡᱽ ᱞᱤᱧ ᱠᱷᱟᱡ ᱤᱧ ᱫᱚ ᱟᱯᱮ ᱠᱚ ᱛᱟᱞᱟ ᱨᱮᱜᱮᱧ ᱛᱟᱦᱮᱱᱟ᱾ ᱠᱷᱟᱹᱞᱤ ᱟᱫᱚ ᱱᱚᱜᱼᱚᱭ ᱛᱮᱦᱮᱧ ᱫᱚ ᱱᱩᱭ ᱵᱤᱫᱟᱹᱭ ᱠᱷᱚᱡᱚᱜ ᱠᱟᱱᱟ, ᱟᱵᱚ ᱫᱚᱵᱚᱱ ᱢᱮᱱᱫᱟ, "ᱵᱟᱞᱮ ᱵᱤᱫᱟᱹᱭ ᱢᱮᱭᱟ, ᱵᱟᱞᱮ ᱵᱤᱫᱟᱹᱭ ᱢᱮᱭᱟ᱾" ᱟᱫᱚ ᱢᱚᱱ ᱛᱮᱵᱚᱱ ᱫᱚᱦᱚᱭᱮᱭᱟ, ᱡᱟᱦᱟᱸ ᱛᱤᱱᱟᱹᱜ ᱵᱚᱱ ᱵᱤᱫᱟᱹᱭ ᱪᱟᱞᱟᱜ ᱨᱮᱦᱚᱸ ᱵᱟᱭ ᱛᱟᱦᱮᱱ ᱜᱮᱭᱟ ᱯᱟᱥᱮᱡ ᱫᱚ, ᱢᱮᱱᱠᱷᱟᱱ ᱢᱚᱱ ᱛᱮ ᱵᱚ ᱫᱚᱦᱚ ᱞᱮᱠᱷᱟᱡ ᱫᱚ ᱡᱚᱛᱚ ᱡᱤᱱᱤᱥ ᱢᱚᱱ ᱨᱮ, ᱢᱚᱱ ᱫᱚ ᱟᱹᱰᱤ ᱢᱟᱨᱟᱝ ᱡᱤᱱᱤᱥ ᱠᱟᱱᱟ᱾ ᱢᱚᱱᱮᱢ ᱮᱢ ᱠᱷᱟᱡ ᱜᱮ ᱩᱯᱟᱹᱥᱟ ᱛᱤᱨᱟᱹᱥᱟ ᱠᱟᱛᱮ ᱫᱚ ᱞᱟᱵᱷ ᱵᱟᱹᱱᱩᱜᱼᱟ᱾ ᱢᱚᱱ ᱵᱟᱝ ᱛᱟᱦᱮᱱ ᱠᱷᱟᱡ ᱫᱚ ᱩᱯᱟᱹᱥ ᱠᱟᱛᱮ ᱦᱚᱸᱢ ᱪᱤᱠᱟᱹᱭᱟ? ᱢᱚᱱ ᱞᱟᱡ ᱠᱷᱟᱹᱞᱤ ᱠᱟᱴᱟᱲᱟ᱾ ᱢᱟᱱᱮ ᱩᱯᱟᱹᱥ ᱢᱟᱧ ᱩᱯᱟᱹᱥ ᱠᱮᱫ, ᱠᱤᱱᱛᱩ ᱢᱚᱱ ᱢᱟ ᱯᱩᱡᱟᱹ ᱨᱮ ᱵᱟᱹᱧ ᱫᱚᱦᱚ ᱞᱮᱫ, ᱢᱚᱱ ᱢᱟ ᱩᱱᱤ ᱥᱮᱵᱟᱭ ᱨᱮ ᱵᱟᱹᱧ ᱫᱚᱦᱚ ᱞᱮᱫ᱾ ᱟᱫᱚ ᱠᱷᱟᱡ ᱫᱚ ᱤᱧ ᱫᱚ ᱨᱮᱸᱜᱮᱡ ᱛᱮᱛᱟᱝ ᱫᱚ ᱪᱮᱫ ᱟᱫᱚ ᱢᱟᱱᱮ ᱦᱩᱭᱱᱟ? ᱟᱫᱚ ᱢᱟ ᱛᱮᱦᱮᱧ ᱫᱚ ᱢᱚᱱ ᱵᱚᱱ ᱮᱢᱟᱭᱟ, ᱩᱱᱤ ᱫᱚᱵᱚᱱ ᱢᱮᱱᱟ, "ᱵᱟᱝᱞᱮ ᱵᱤᱫᱟᱹᱭ ᱢᱮᱭᱟ, ᱵᱟᱝᱞᱮ ᱵᱤᱫᱟᱹᱭ ᱢᱮᱭᱟ", ᱪᱟᱦᱮ ᱩᱱᱤ ᱫᱚ ᱟᱵᱚ ᱛᱟᱞᱟᱨᱮ ᱛᱟᱦᱮᱱ᱾ ᱢᱚᱱ ᱛᱟᱦᱮᱱ ᱠᱷᱟᱡ ᱫᱚ ᱩᱱᱤ ᱦᱚᱸᱭ ᱛᱟᱦᱮᱱᱟ, ᱦᱚᱲ ᱫᱚ ᱵᱟᱠᱚ ᱛᱟᱦᱮᱱᱟ, ᱢᱚᱱ ᱜᱮ ᱛᱟᱦᱮᱱᱟ᱾ ᱟᱫᱚ ᱫᱮ ᱜᱚᱜᱚ ᱛᱟᱠᱚ, ᱢᱟ ᱱᱚᱜᱼᱚᱭ, ᱟᱫᱚ ᱱᱚᱜᱼᱚᱭ ᱟᱹᱜᱩ ᱥᱮᱴᱮᱨ ᱠᱮᱫᱮᱭᱟᱹᱧ, ᱟᱫᱚ ᱢᱟ ᱛᱮᱦᱮᱧ ᱵᱤᱫᱟᱹᱭ ᱯᱟᱞᱟ, ᱱᱩᱭ ᱫᱚ ᱪᱟᱞᱟᱜ ᱮ ᱢᱮᱱᱫᱟ ᱯᱮᱲᱟ, ᱟᱵᱚ ᱪᱮᱫ ᱵᱚᱱ ᱢᱮᱱᱫᱟ ᱵᱟᱝ ᱵᱚᱱ ᱢᱮᱱᱫᱟ, ᱟᱫᱚ ᱢᱟ ᱟᱵᱚ ᱢᱚᱱ ᱛᱮ ᱫᱚ ᱵᱟᱵᱚᱱ ᱵᱤᱫᱟᱹᱭᱮᱭᱟ᱾ ᱢᱚᱱ ᱛᱮᱫᱚ ᱵᱚᱱ ᱢᱮᱱᱟ, "ᱵᱟᱞᱮ ᱵᱤᱫᱟᱹᱭ ᱢᱮᱭᱟ, ᱫᱚᱦᱚ ᱢᱮᱭᱟᱞᱮ᱾" ᱮᱱᱟᱱ ᱪᱮᱫ ᱞᱮᱠᱟ ᱵᱚᱱ ᱠᱟᱛᱷᱟᱣ ᱠᱟᱫᱟ, "ᱛᱚᱣᱟ ᱛᱮᱞᱮ ᱫᱚᱦᱚ ᱢᱮᱭᱟ, ᱩᱢ ᱢᱮᱭᱟ, ᱫᱟᱹᱦᱤ ᱛᱮᱞᱮ ᱱᱟᱲᱠᱟ ᱢᱮᱭᱟ, ᱛᱤᱨᱮ ᱡᱩᱜᱮ ᱠᱚᱞᱮ ᱨᱮᱸᱜᱮᱡ ᱦᱚᱸ ᱠᱟᱱ ᱢᱟᱞᱮ ᱫᱚᱦᱚ ᱠᱟᱢᱟ ᱦᱚ᱾" ᱟᱫᱚ ᱢᱟ ᱚᱱᱠᱟ ᱜᱮᱵᱚᱱ ᱟᱵᱚᱣᱟᱜ ᱨᱟᱹᱭ ᱨᱤᱛ ᱵᱚᱱ ᱫᱚᱦᱚᱭᱟ᱾ ᱢᱟ ᱟᱫᱚ ᱢᱟ ᱥᱟᱯᱲᱟᱜ ᱯᱮ, ᱥᱮᱯᱮᱧ ᱛᱷᱟᱹᱨᱤ ᱫᱮᱱ ᱟᱯᱟᱱ ᱟᱹᱯᱤᱱ ᱥᱮᱫ ᱯᱮ᱾ ᱟᱨ ᱡᱚᱜᱽ ᱢᱟᱹᱡᱷᱤ, ᱫᱮ ᱫᱮᱞᱟ ᱱᱚᱣᱟ ᱯᱩᱡᱟᱹ ᱵᱟᱦᱟ ᱫᱚ ᱫᱮᱱ ᱥᱟᱢᱴᱟᱣ ᱛᱟᱢ᱾ ᱟᱨ ᱚᱱᱟ ᱠᱚ ᱜᱷᱚᱴ ᱮᱢᱟᱱ ᱟᱨ ᱥᱮ ᱰᱟᱹᱨ ᱮᱢᱟᱱ ᱠᱚ ᱫᱮ ᱵᱷᱟᱹᱨᱭᱟᱹ ᱜᱚᱜ ᱟᱹᱠᱤᱱ ᱢᱮ᱾ ᱟᱨ ᱚᱱᱟ ᱠᱟᱸᱰᱟ ᱴᱷᱤᱞᱤ ᱦᱚᱸ ᱫᱤᱯᱤᱞ ᱟᱹᱠᱤᱱ ᱢᱮ᱾ ᱟᱨ ᱟᱜᱼᱥᱟᱨ ᱠᱚ ᱥᱟᱵ ᱛᱟᱢ᱾ ᱟᱨ ᱱᱚᱣᱟ ᱵᱟᱦᱟ ᱠᱚᱦᱚᱸ, ᱟᱨ ᱫᱮ ᱱᱟᱥᱮ ᱪᱟᱞᱟᱜ ᱵᱮᱲᱟ ᱨᱮ ᱱᱚᱰᱮ ᱱᱟᱥᱮ ᱵᱟᱦᱟ ᱵᱚᱱ ᱪᱚᱯᱟ ᱦᱚᱴᱚ ᱟᱭᱟ᱾